ᱛᱩᱨᱩᱭ ᱛᱚᱣᱟ ᱛᱟᱞᱮ ᱴᱟᱢᱟᱠ᱾ ᱫᱷᱟᱹᱨᱛᱤ ᱯᱩᱨᱤ ᱫᱚ, ᱫᱷᱟᱹᱨᱛᱤ ᱯᱩᱨᱤ ᱫᱚ ᱫᱩᱞ ᱫᱩᱞ᱾ ᱫᱷᱟᱹᱨᱛᱤ ᱯᱩᱨᱤ ᱫᱚ, ᱫᱷᱟᱹᱨᱛᱤ ᱯᱩᱨᱤ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱠᱳᱞᱠᱟᱛᱟ ᱛᱮᱭ ᱦᱤᱡᱩᱜᱼᱟ᱾ ᱜᱟᱯᱟ ᱛᱟᱨᱟᱥᱤᱧ ᱩᱱᱤ ᱫᱚ ᱠᱳᱞᱠᱟᱛᱟ ᱩᱰᱟᱹᱱ ᱜᱷᱟᱹᱴᱤ ᱨᱮᱭ ᱟᱬᱜᱚᱱᱟ᱾ ᱚᱸᱰᱮ ᱠᱷᱚᱱ ᱩᱱᱤ ᱫᱚ ᱦᱮᱞᱤᱠᱟᱯᱴᱟᱨ ᱛᱮ ᱢᱚᱭᱫᱟᱱ ᱨᱮᱱᱟᱜ RCTC helipad ᱨᱮᱭ ᱥᱮᱴᱮᱨᱚᱜᱼᱟ᱾ ᱢᱟᱱᱚᱛᱟᱱ ᱢᱟᱨᱟᱝ ᱢᱚᱱᱛᱨᱤ ᱫᱚ ᱚᱸᱰᱮ ᱠᱷᱚᱱ ᱜᱮ ᱥᱚᱡᱷᱮ ᱵᱤᱵᱟᱫᱤ ᱵᱟᱜᱽ ᱨᱮᱱᱟᱜ ᱳᱞᱰ ᱠᱟᱨᱮᱱᱥᱤ ᱵᱤᱞᱰᱤᱝ ᱨᱮᱭ ᱪᱟᱞᱟᱜᱼᱟ᱾ ᱚᱸᱰᱮ ᱪᱟᱞᱟᱣ ᱠᱟᱛᱮ ᱩᱱᱤ ᱫᱚ ᱯᱩᱨᱟᱛᱚᱛᱛᱚ ᱥᱚᱨᱵᱮᱠᱠᱷᱚᱱ ᱦᱚᱛᱮᱛᱮ ᱥᱟᱯᱲᱟᱣ ᱟᱠᱟᱱ ᱢᱤᱫᱴᱟᱝ ᱩᱱᱩᱫᱩᱜ ᱨᱮᱱᱟᱜ ᱮ ᱩᱰᱷᱟᱹᱣ ᱥᱟᱹᱜᱩᱱᱟ᱾ ᱤᱱᱟᱹ ᱛᱟᱭᱚᱢ ᱩᱱᱤ ᱫᱚ ᱢᱤᱞᱮᱱᱤᱭᱟᱢ ᱯᱟᱨᱠ ᱨᱮ ᱥᱟᱯᱲᱟᱣ ᱟᱠᱟᱱ ᱦᱟᱣᱲᱟ ᱵᱨᱤᱡᱽ ᱨᱮᱱᱟᱜ ᱞᱟᱭᱤᱴ ᱮᱱᱰ ᱥᱟᱣᱩᱱᱰ ᱵᱮᱵᱚᱥᱛᱷᱟ ᱨᱮᱱᱟᱜ ᱦᱚᱸᱭ ᱮᱛᱚᱦᱚᱵ ᱥᱟᱹᱜᱩᱱᱟ᱾ ᱠᱳᱞᱠᱟᱛᱟ ᱵᱚᱱᱫᱚᱨ ᱫᱚ 17 ᱠᱳᱴᱤ ᱴᱟᱠᱟ ᱠᱷᱚᱨᱚᱪ ᱠᱟᱛᱮ ᱦᱟᱣᱲᱟ ᱵᱨᱤᱡᱽ, ᱢᱮᱱᱮᱠ ᱨᱚᱵᱤᱱᱫᱨᱚ ᱥᱮᱛᱩ, ᱵᱤᱞᱤᱫ ᱵᱟᱞᱟᱫ ᱵᱤᱡᱽᱞᱤ ᱵᱟᱹᱛᱤ ᱛᱮ ᱥᱟᱡᱟᱣ ᱨᱮᱱᱟᱜ ᱠᱚ ᱵᱮᱵᱚᱥᱛᱷᱟ ᱟᱠᱟᱫᱼᱟ᱾ ᱚᱸᱰᱮ ᱠᱷᱚᱱ ᱜᱮ ᱢᱟᱱᱚᱛᱟᱱ ᱢᱟᱨᱟᱝ ᱢᱚᱱᱛᱨᱤ ᱫᱚ ᱜᱟᱝ ᱱᱟᱹᱭ ᱛᱮ ᱵᱮᱞᱩᱲ ᱢᱚᱴᱷᱮ ᱪᱟᱞᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱠᱳᱞᱠᱟᱛᱟ ᱥᱟᱸᱜᱷᱟᱨ ᱫᱤᱥᱟᱹ ᱟᱡᱟᱜ ᱫᱩᱜ ᱫᱟᱨᱟᱢ ᱨᱮᱱᱟᱜ ᱫᱟᱹᱭᱤᱠ ᱨᱮ ᱢᱮᱱᱟᱜ ᱠᱚ ᱥᱯᱮᱥᱟᱞ ᱯᱨᱚᱴᱮᱠᱥᱚᱱ ᱜᱨᱩᱯ ᱨᱤᱱ ᱚᱯᱷᱤᱥᱟᱨ ᱠᱚᱫᱚ ᱟᱹᱰᱤ ᱠᱚᱰᱨᱟ ᱫᱩᱜ ᱫᱟᱨᱟᱢ ᱵᱮᱵᱚᱥᱛᱷᱟ ᱠᱚ ᱥᱟᱵ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤᱭᱟᱜ ᱫᱩᱜ ᱫᱟᱨᱟᱢ ᱫᱤᱥᱟᱹ ᱜᱟᱯᱟ ᱟᱨ ᱢᱮᱭᱟᱝ ᱥᱤᱸᱜᱮ ᱢᱟᱦᱟ ᱢᱮᱱᱮᱠ ᱨᱚᱵᱤᱵᱟᱨ ᱦᱤᱞᱳᱜ ᱨᱟᱡᱽ ᱵᱷᱚᱵᱚᱱ ᱟᱨ ᱢᱤᱞᱮᱱᱤᱭᱟᱢ ᱯᱟᱨᱠ ᱥᱩᱨ ᱥᱩᱯᱩᱨ ᱮᱞᱟᱠᱟ ᱠᱚᱨᱮ ᱜᱟᱹᱰᱤ ᱜᱷᱚᱲᱟ ᱦᱤᱡᱩᱜ ᱥᱮᱱᱚᱜ ᱫᱚ ᱠᱚᱵᱚᱡ ᱨᱮᱠᱚ ᱫᱚᱦᱚᱭᱟ᱾ ᱜᱟᱯᱟ ᱛᱟᱨᱟᱥᱤᱧ 3 ᱴᱟᱲᱟᱝ ᱠᱷᱚᱱ ᱧᱤᱫᱟᱹ 12 ᱴᱟᱲᱟᱝ ᱫᱷᱟᱹᱵᱤᱡ ᱴᱟᱞᱟᱵ ᱥᱴᱮᱥᱚᱱ ᱠᱷᱚᱱ ᱢᱟᱡᱮᱨᱦᱟᱴ ᱥᱴᱮᱥᱚᱱ ᱫᱷᱟᱹᱵᱤᱡ ᱪᱚᱠᱨᱚ ᱨᱮᱞ ᱵᱚᱱᱫᱚ ᱫᱚᱦᱚ ᱨᱮᱱᱟᱜ ᱦᱚᱸ ᱴᱷᱟᱲᱚ ᱜᱚᱴᱟ ᱦᱩᱭ ᱟᱠᱟᱱᱟ᱾ ᱯᱩᱨᱩᱵ ᱨᱮᱞ ᱨᱮᱱᱟᱜ ᱛᱤᱱᱟᱹᱜ ᱜᱟᱱ ᱨᱮᱞ ᱜᱟᱹᱰᱤ ᱠᱚᱨᱮᱱᱟᱜ ᱪᱟᱪᱟᱞᱟᱣ ᱦᱚᱸ ᱠᱷᱟᱴᱚ ᱢᱟᱪᱷᱟ ᱦᱩᱭ ᱟᱠᱟᱱᱟ ᱢᱮᱱᱛᱮ ᱯᱩᱨᱩᱵ ᱨᱮᱞ ᱫᱚᱯᱛᱚᱨ ᱠᱷᱚᱱ ᱞᱟᱹᱭ ᱟᱠᱟᱱᱟ᱾ ᱡᱟᱹᱛᱤᱭᱟᱹᱨᱤ ᱜᱨᱤᱱ ᱴᱨᱟᱭᱵᱩᱱᱟᱞᱟᱜ ᱦᱩᱠᱩᱢ ᱢᱟᱱᱟᱣ ᱵᱟᱛᱟᱣ ᱠᱟᱛᱮ ᱫᱩᱥᱚᱱ ᱥᱟᱢᱵᱲᱟᱣ ᱫᱤᱥᱟᱹ ᱛᱚᱨᱚᱞ ᱵᱚᱨᱡᱚ ᱥᱳᱫᱷᱚᱱ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ 12 ᱜᱚᱴᱟᱝ ᱱᱟᱣᱟ ᱯᱞᱮᱱᱴ ᱛᱮᱭᱟᱨ ᱨᱮᱱᱟᱜ ᱮ ᱴᱷᱟᱲᱚ ᱜᱚᱴᱟ ᱟᱠᱟᱫᱼᱟ᱾ National Mission ᱯᱷᱚᱨ ᱠᱞᱤᱱ ᱜᱚᱝᱜᱟ ᱯᱟᱱᱛᱷᱟ ᱛᱟᱞᱟᱛᱮ ᱦᱟᱣᱲᱟ, ᱵᱟᱞᱤ, ᱵᱚᱨᱟᱱᱚᱜᱚᱨ, ᱫᱩᱨᱜᱟᱯᱩᱨ, ᱟᱥᱟᱱᱥᱳᱞ, ᱵᱚᱦᱚᱨᱚᱢᱯᱩᱨ ᱜᱷᱟᱞᱚ ᱯᱚᱱᱚᱛ ᱨᱮᱱᱟᱜ ᱟᱭᱢᱟ ᱴᱷᱟᱶ ᱠᱚᱨᱮ ᱢᱤᱫᱴᱟᱝ ᱛᱟᱭᱚᱢ ᱟᱨ ᱢᱤᱫᱴᱟᱝ ᱚᱱᱠᱟ ᱠᱟᱛᱮ ᱚᱱᱟ ᱥᱩᱣᱟᱨᱮᱡᱽ ᱴᱨᱤᱴᱢᱮᱱᱴ ᱯᱞᱟᱱᱴ ᱠᱚᱫᱚ ᱛᱮᱭᱟᱨ ᱦᱩᱭᱩᱜᱼᱟ ᱢᱮᱱᱛᱮ ᱥᱚᱨᱠᱟᱨᱤ ᱯᱟᱦᱴᱟ ᱠᱷᱚᱱ ᱵᱟᱰᱟᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱯᱚᱱᱚᱛ ᱨᱮ ᱱᱤᱛᱠᱟᱨ ᱵᱚᱨᱛᱚᱢᱟᱱ KMDA ᱦᱚᱛᱮᱛᱮ ᱛᱮᱭᱟᱨ ᱟᱠᱟᱱ 37 ᱜᱚᱴᱟᱝ ᱥᱩᱣᱟᱨᱮᱡᱽ ᱴᱨᱤᱴᱢᱮᱱᱴ ᱯᱞᱟᱱᱴ ᱢᱮᱱᱟᱜᱼᱟ᱾ ᱫᱟᱨᱟᱭ ᱠᱟᱱ ᱦᱚᱲ ᱞᱮᱠᱷᱟ ᱠᱟᱹᱢᱤ ᱦᱚᱨᱟ ᱨᱮ ᱮᱴᱟᱜ ᱟᱭᱢᱟ ᱞᱮᱠᱟᱱᱟᱜ ᱠᱩᱠᱞᱤ ᱠᱚ ᱥᱟᱶᱛᱮ ᱜᱷᱟᱨᱚᱸᱡᱽ ᱨᱤᱱᱤᱡ ᱢᱩᱠᱷᱤᱭᱟᱹ ᱢᱳᱵᱟᱭᱤᱞ ᱱᱚᱢᱵᱚᱨ, TV, internet, ᱟᱯᱟᱱ ᱟᱹᱯᱤᱱ ᱜᱟᱹᱰᱤ, ᱧᱩ ᱫᱟᱜ ᱚᱠᱟ ᱠᱷᱚᱱ ᱧᱟᱢ ᱦᱩᱭᱩᱜ ᱠᱟᱱᱟ, ᱚᱱᱟ ᱠᱚ ᱵᱟᱲᱟᱭ ᱠᱚ ᱠᱷᱚᱡᱚᱜᱼᱟ᱾ ᱫᱟᱨᱟᱭ ᱠᱟᱱ ᱤᱝᱨᱮᱡᱤ ᱮᱯᱨᱤᱞ ᱪᱟᱸᱫᱚ ᱨᱮᱱᱟᱜ ᱯᱩᱭᱞᱩ ᱢᱟᱹᱦᱤᱛ ᱦᱤᱞᱚᱜ ᱠᱷᱚᱱ ᱚᱱᱟ ᱦᱚᱲ ᱞᱮᱠᱷᱟ ᱠᱟᱹᱢᱤ ᱦᱚᱨᱟ ᱢᱮᱱᱮᱠ ᱥᱮᱱᱥᱟᱥ ᱫᱚ ᱮᱛᱚᱦᱚᱵᱚᱜᱼᱟ ᱟᱨ ᱚᱱᱟ ᱫᱚ 30 ᱥᱮᱯᱴᱮᱢᱵᱚᱨ ᱢᱟᱹᱦᱤᱛ ᱫᱷᱟᱹᱵᱤᱡ ᱛᱚᱸᱜᱮ ᱛᱟᱦᱮᱱᱟ᱾ ᱢᱤᱫ ᱱᱳᱴᱤᱥ ᱛᱟᱞᱟᱛᱮ ᱨᱮᱡᱤᱥᱴᱟᱨ ᱡᱮᱱᱟᱨᱮᱞ ᱟᱨ ᱥᱮᱱᱥᱟᱥ ᱠᱚᱢᱤᱥᱚᱱᱟᱨ ᱮ ᱞᱟᱹᱭ ᱟᱠᱟᱫᱼᱟ ᱡᱮ ᱦᱚᱲ ᱞᱮᱠᱷᱟ ᱠᱟᱹᱢᱤ ᱦᱚᱨᱟ ᱚᱠᱛᱮ ᱚᱲᱟᱜ ᱨᱮᱱᱟᱜ ᱞᱤᱥᱴᱤ ᱛᱮᱭᱟᱨ ᱦᱩᱭᱩᱜ ᱠᱷᱟᱱ ᱡᱷᱚᱛᱚᱢ ᱚᱲᱟᱜ ᱠᱷᱚᱱ ᱞᱮᱠᱷᱟ ᱜᱩᱴ 31 ᱠᱩᱠᱞᱤ ᱨᱮᱱᱟᱜ ᱛᱮᱞᱟ ᱠᱷᱚᱡᱽ ᱞᱟᱹᱜᱤᱫ ᱛᱮ ᱥᱮᱱᱥᱟᱥ ᱚᱯᱷᱤᱥᱟᱨ ᱠᱚ ᱦᱩᱠᱩᱢ ᱦᱩᱭ ᱟᱠᱟᱱᱟ᱾ ᱚᱱᱟ ᱱᱳᱴᱤᱥ ᱨᱮ ᱯᱩᱥᱴᱟᱹᱣ ᱥᱟᱺᱦᱤᱡ ᱞᱟᱹᱭ ᱟᱠᱟᱱᱟ ᱡᱮ ᱮᱠᱷᱮᱱ ᱚᱱᱟ ᱥᱮᱱᱥᱟᱥ ᱠᱟᱹᱢᱤ ᱞᱟᱹᱜᱤᱫ ᱛᱮᱜᱮ ᱚᱱᱟ ᱢᱳᱵᱟᱭᱤᱞ ᱱᱚᱢᱵᱚᱨ ᱫᱚ ᱵᱮᱵᱷᱟᱨ ᱦᱩᱭᱩᱜᱼᱟ, ᱮᱴᱟᱜ ᱡᱟᱦᱟᱱ ᱠᱟᱹᱢᱤ ᱞᱟᱹᱜᱤᱫ ᱛᱮᱫᱚ ᱵᱟᱝᱟ᱾ ᱡᱷᱚᱛᱚᱢ ᱚᱲᱟᱜ ᱠᱷᱚᱱ ᱮᱴᱟᱜ ᱡᱟᱦᱟᱸ ᱰᱚᱜᱚᱨ ᱢᱮᱱᱮᱠ ᱛᱚᱛᱛᱷᱚ ᱵᱟᱰᱟᱭ ᱦᱟᱛᱟᱣ ᱦᱩᱭᱩᱜᱼᱟ, ᱚᱱᱟ ᱠᱚᱫᱚ ᱦᱩᱭᱩᱜ ᱠᱟᱱᱟ ᱜᱷᱟᱨᱚᱸᱡᱽ ᱨᱮ ᱴᱮᱞᱤᱯᱷᱳᱱ, ᱢᱳᱵᱟᱭᱤᱞ ᱟᱨ ᱵᱟᱝᱠᱷᱟᱱ ᱥᱢᱟᱨᱴᱯᱷᱳᱱ, ᱰᱩᱞᱩᱝ ᱜᱟᱹᱰᱤ ᱢᱮᱱᱮᱠ ᱵᱟᱭᱥᱟᱭᱠᱚᱞ, ᱥᱠᱩᱴᱟᱨ, ᱢᱚᱴᱚᱨᱥᱟᱭᱠᱚᱞ, ᱜᱟᱹᱰᱤ, ᱡᱤᱯ ᱟᱨ ᱵᱟᱝᱠᱷᱟᱱ ᱵᱷᱮᱱ ᱜᱟᱹᱰᱤ, ᱨᱮᱰᱤᱭᱳ, ᱞᱮᱯᱴᱚᱯ ᱟᱨ ᱵᱟᱝᱠᱷᱟᱱ ᱠᱚᱢᱯᱤᱭᱩᱴᱟᱨ ᱢᱮᱱᱟᱜᱼᱟ ᱥᱮ ᱵᱟᱝᱟ᱾ ᱯᱚᱪᱷᱤᱢ ᱵᱟᱝᱞᱟ ᱯᱚᱱᱚᱛ ᱨᱤᱱ ᱨᱮᱸᱜᱮᱡ ᱡᱟᱛᱨᱟ ᱯᱟᱹᱨᱩᱠᱷᱤᱭᱟᱹ ᱢᱮᱱᱮᱠ ᱡᱟᱛᱨᱟ ᱥᱤᱞᱯᱤ ᱠᱚᱣᱟᱜ ᱠᱟᱹᱣᱰᱤ ᱜᱚᱲᱚ ᱵᱷᱟᱛᱟ ᱫᱚ 15,000 ᱴᱟᱠᱟ ᱠᱷᱚᱱ ᱵᱟᱲᱦᱟᱣ ᱠᱟᱛᱮ 25,000 ᱴᱟᱠᱟ ᱦᱩᱭᱩᱜᱼᱟ᱾ ᱩᱛᱛᱚᱨ 24 ᱯᱚᱨᱜᱚᱱᱟ ᱡᱤᱞᱟᱹ ᱵᱟᱨᱟᱥᱟᱛ ᱨᱮᱱᱟᱜ ᱠᱟᱪᱷᱟᱨᱤ ᱢᱚᱭᱫᱟᱱ ᱨᱮ 24 ᱟᱱᱟᱜ ᱡᱟᱛᱨᱟ ᱩᱛᱥᱚᱵ ᱩᱰᱟᱹᱣ ᱥᱟᱹᱜᱩᱱ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱦᱚᱞᱟᱱᱚᱜ ᱚᱱᱟ ᱠᱟᱛᱷᱟᱭ ᱪᱷᱟᱹᱴᱭᱟᱹᱨ ᱟᱠᱟᱫᱼᱟ᱾ ᱠᱷᱟᱹᱴᱟᱹᱞᱤ ᱠᱚᱣᱟᱜ ᱮᱯᱮᱨᱦᱮᱸᱰᱮᱡ ᱠᱷᱟᱹᱛᱤᱨ ᱛᱮ ᱩᱛᱛᱚᱨ 24 ᱯᱚᱨᱜᱚᱱᱟ ᱡᱤᱞᱟᱹ ᱥᱳᱫᱷᱯᱩᱨ ᱨᱮᱱᱟᱜ ᱢᱤᱫᱴᱟᱝ ᱟᱹᱰᱤ ᱧᱩᱛᱩᱢᱟᱱ ᱵᱤᱥᱠᱩᱴ ᱠᱳᱢᱯᱟᱱᱤ ᱫᱚ ᱵᱚᱱᱫᱚᱭᱮᱱᱟ᱾ ᱚᱱᱟ ᱵᱤᱥᱠᱩᱴ ᱠᱟᱹᱨᱠᱷᱟᱱᱟ ᱵᱚᱱᱫᱚᱭᱮᱱ ᱠᱷᱟᱹᱛᱤᱨ ᱛᱮ ᱯᱨᱟᱭ 2000 ᱠᱷᱟᱹᱴᱟᱹᱞᱤ ᱠᱚ ᱟᱠᱚᱣᱟᱜ ᱠᱟᱹᱢᱤ ᱠᱚ ᱟᱫ ᱠᱮᱫ ᱛᱟᱠᱚᱣᱟ᱾ ᱛᱚᱵᱮ ᱠᱷᱟᱹᱴᱟᱹᱞᱤ ᱠᱚ ᱞᱟᱹᱞᱤᱥ ᱟᱠᱟᱫᱼᱟ ᱵᱟᱝᱢᱟ ᱟᱠᱚ ᱫᱚ ᱟᱠᱚᱣᱟᱜ ᱱᱮᱡᱽᱡᱚ ᱯᱟᱣᱱᱟ ᱧᱟᱢ ᱞᱟᱹᱜᱤᱫ ᱛᱮ ᱫᱟᱹᱵᱤ ᱠᱚ ᱥᱟᱢᱟᱝ ᱞᱮᱫ ᱨᱮ ᱠᱳᱢᱯᱟᱱᱤ ᱨᱤᱱ ᱜᱟᱹᱞᱤᱢ ᱠᱚᱫᱚ ᱦᱚᱞᱟᱱᱚᱜ ᱵᱟᱨ ᱦᱚᱲ ᱠᱷᱟᱹᱴᱟᱹᱞᱤ ᱠᱚ ᱵᱚᱨᱠᱷᱟᱥ ᱟᱠᱟᱫ ᱠᱤᱱᱟ᱾ ᱚᱱᱟ ᱵᱤᱨᱩᱫᱽ ᱜᱮ ᱮᱴᱟᱜ ᱠᱷᱟᱹᱴᱟᱹᱞᱤ ᱠᱚᱫᱚ ᱟᱠᱚᱣᱟᱜ ᱯᱨᱚᱛᱤᱵᱟᱫ ᱠᱚ ᱥᱚᱫᱚᱨ ᱞᱮᱫᱼᱟ᱾ ᱛᱮᱦᱮᱧ ᱥᱮᱛᱟᱜ ᱠᱟᱹᱢᱤ ᱨᱮ ᱥᱮᱞᱮᱫ ᱞᱟᱹᱜᱤᱫ ᱠᱷᱟᱹᱴᱟᱹᱞᱤ ᱠᱚ ᱠᱟᱹᱨᱠᱷᱟᱱᱟ ᱛᱮᱠᱚ ᱦᱮᱡ ᱮᱱ ᱠᱷᱟᱱ ᱧᱮᱞ ᱠᱮᱫᱼᱟ ᱠᱚ ᱠᱟᱹᱨᱠᱷᱟᱱᱟ ᱨᱮᱱᱟᱜ ᱫᱩᱣᱟᱹᱨ ᱥᱟᱢᱟᱝ ᱨᱮ ᱥᱟᱥᱯᱮᱱᱥᱚᱱ ᱚᱯᱷ ᱣᱟᱨᱠ ᱨᱮᱱᱟᱜ ᱱᱳᱴᱤᱥ ᱢᱮᱱᱟᱜᱼᱟ᱾ ᱛᱮᱦᱮᱧ ᱫᱚ ᱤᱝᱨᱮᱡᱤ ᱱᱟᱣᱟ ᱥᱮᱨᱢᱟ 2020 ᱨᱮᱱᱟᱜ ᱯᱩᱭᱞᱩ ᱪᱟᱸᱫᱚ ᱜᱟᱦᱱᱟᱣ᱾ ᱯᱚᱪᱷᱤᱢ ᱵᱟᱝᱞᱟ ᱯᱚᱱᱚᱛ ᱜᱷᱟᱞᱚᱜ ᱫᱤᱥᱚᱢ ᱨᱮᱱᱟᱜ ᱡᱷᱚᱛᱚᱢ ᱴᱷᱟᱶ ᱠᱷᱚᱱ ᱜᱮ ᱚᱱᱟ ᱪᱟᱸᱫᱚ ᱜᱟᱦᱱᱟᱣ ᱫᱚ ᱧᱮᱞ ᱧᱟᱢᱚᱜᱼᱟ᱾ ᱚᱱᱟ ᱪᱟᱸᱫᱚ ᱜᱟᱦᱱᱟᱣ ᱫᱚ ᱧᱤᱫᱟᱹ 12 ᱴᱟᱲᱟᱝ 37 ᱴᱤᱲᱤᱡ ᱢᱮᱱᱮᱠ 10ᱴᱟ 37 ᱢᱤᱱᱤᱴ ᱠᱷᱚᱱ ᱮᱦᱚᱵᱚᱜᱼᱟ᱾ ᱟᱨ ᱚᱱᱟ ᱪᱟᱸᱫᱚ ᱜᱟᱦᱱᱟᱣ ᱫᱚ ᱧᱤᱫᱟᱹ 2 ᱴᱟᱲᱟᱝ 42 ᱴᱤᱲᱤᱡ ᱢᱮᱱᱮᱠ 2ᱴᱟ 42 ᱢᱤᱱᱤᱴ ᱨᱮ ᱢᱩᱪᱟᱹᱫᱚᱜᱼᱟ᱾ ᱛᱚᱵᱮ ᱮᱠᱷᱮᱱ ᱢᱮᱫ ᱛᱮ ᱚᱱᱟ ᱪᱟᱸᱫᱚ ᱜᱟᱦᱱᱟᱣ ᱫᱚ ᱴᱷᱤᱠᱟᱹᱲ ᱥᱟᱺᱦᱤᱡ ᱛᱮᱫᱚ ᱵᱟᱝ ᱧᱮᱞᱚᱜᱼᱟ ᱢᱮᱱᱛᱮ ᱦᱚᱸ ᱞᱟᱹᱭ ᱟᱠᱟᱱᱟ᱾ ᱯᱚᱪᱷᱤᱢᱤ ᱡᱷᱚᱧᱡᱟ ᱨᱮᱱᱟᱜ ᱚᱨᱥᱚᱝ ᱥᱟᱦᱟᱭᱮᱱ ᱠᱷᱟᱹᱛᱤᱨ ᱠᱳᱞᱠᱟᱛᱟ ᱜᱷᱟᱞᱚᱜ ᱫᱚᱠᱷᱤᱱ ᱵᱚᱝᱜᱚ ᱨᱮᱱᱟᱜ ᱡᱤᱞᱟᱹ ᱠᱚᱨᱮ ᱦᱚᱭ ᱦᱤᱸᱥᱤᱫ ᱚᱵᱚᱥᱛᱟ ᱫᱚ ᱱᱟᱥᱮᱱᱟᱜ ᱵᱚᱫᱚᱞ ᱟᱠᱟᱱᱟ᱾ ᱥᱮᱛᱟᱜ ᱥᱮᱫ ᱠᱩᱦᱲᱟᱹ ᱛᱟᱦᱮᱸ ᱠᱟᱱ ᱨᱮᱦᱚᱸ ᱵᱮᱲᱟ ᱵᱟᱲᱦᱟᱣ ᱥᱟᱶ ᱥᱟᱶᱛᱮ ᱥᱤᱛᱩᱝ ᱟᱠᱟᱱᱟ᱾ ᱫᱟᱨᱡᱤᱞᱤᱝ ᱟᱨ ᱠᱟᱞᱤᱢᱯᱚᱝ ᱚᱱᱟ ᱵᱟᱱᱟᱨ ᱡᱤᱞᱟᱹ ᱨᱮ ᱱᱟᱥᱮ ᱧᱚᱜ ᱥᱮᱨᱢᱟ ᱡᱟᱹᱲᱤ ᱦᱩᱭ ᱫᱟᱲᱮᱭᱟᱜᱼᱟ ᱢᱮᱱᱛᱮ ᱠᱳᱞᱠᱟᱛᱟ ᱨᱮᱱᱟᱜ ᱟᱞᱤᱯᱩᱨ ᱦᱚᱭ ᱦᱤᱸᱥᱤᱫ ᱫᱚᱯᱛᱚᱨ ᱠᱚ ᱞᱟᱹᱭ ᱟᱠᱟᱫᱼᱟ᱾ ᱮᱴᱟᱜ ᱡᱤᱞᱟᱹ ᱠᱚᱨᱮ ᱥᱮᱨᱢᱟ ᱡᱟᱹᱲᱤ ᱫᱚ ᱵᱟᱝ ᱦᱩᱭᱩᱜᱼᱟ᱾ ᱛᱚᱵᱮ ᱯᱚᱪᱷᱤᱢ ᱵᱟᱝᱞᱟ ᱯᱚᱱᱚᱛ ᱡᱟᱠᱟᱛ ᱨᱮᱜᱮ ᱟᱹᱰᱤ ᱫᱟᱹᱨᱭᱟᱹ ᱠᱩᱦᱲᱟᱹ ᱦᱩᱭ ᱫᱟᱲᱮᱭᱟᱜᱼᱟ ᱢᱮᱱᱛᱮ ᱥᱚᱱᱛᱚᱨ ᱠᱟᱛᱷᱟ ᱞᱟᱹᱭ ᱟᱠᱟᱱᱟ᱾ ᱠᱳᱞᱠᱟᱛᱟ ᱨᱮ ᱛᱮᱦᱮᱧ ᱥᱮᱛᱟᱜ ᱡᱷᱚᱛᱚᱢ ᱠᱷᱚᱱ ᱠᱚᱢ ᱮᱞᱟᱝ ᱡᱚᱠᱷᱟ ᱫᱚ ᱛᱟᱦᱮᱸ ᱠᱟᱱᱟ 15.7 ᱰᱤᱜᱽᱨᱤ ᱥᱮᱞᱥᱤᱭᱟᱥ, ᱡᱟᱦᱟᱸ ᱫᱚ ᱥᱟᱹᱵᱤᱠ ᱮᱞᱟᱝ ᱡᱚᱠᱷᱟ ᱠᱷᱚᱱ 2 ᱰᱤᱜᱽᱨᱤ ᱠᱚᱢᱟ᱾ ᱜᱟᱯᱟ ᱠᱷᱚᱱ ᱮᱞᱟᱝ ᱡᱚᱠᱷᱟ ᱫᱚ ᱟᱨᱦᱚᱸ ᱠᱚᱢᱚᱜᱼᱟ ᱢᱮᱱᱛᱮ ᱞᱟᱹᱭ ᱟᱠᱟᱱᱟ᱾ ᱯᱩᱱᱮ ᱨᱮ ᱛᱮᱦᱮᱧ ᱵᱷᱟᱨᱚᱛ ᱟᱨ ᱥᱨᱤᱞᱚᱝᱠᱟ ᱫᱤᱥᱚᱢ ᱢᱩᱫᱽ ᱨᱮᱱᱟᱜ ᱛᱮᱥᱟᱨ ᱟᱨ ᱢᱩᱪᱟᱹᱫ 20 ᱳᱵᱷᱟᱨ ᱨᱮᱱᱟᱜ T20 ᱠᱷᱮᱞᱳᱰ ᱫᱚ ᱥᱤᱸᱜᱟᱹᱲ 7 ᱴᱟᱲᱟᱝ ᱠᱷᱚᱱ ᱮᱦᱚᱵᱚᱜᱼᱟ᱾ ᱟᱠᱟᱥᱵᱟᱱᱤ ᱫᱚ ᱦᱤᱱᱫᱤ ᱟᱨ ᱤᱝᱨᱮᱡᱤ ᱛᱮ ᱚᱱᱟ ᱠᱷᱮᱞᱳᱰ ᱩᱪᱷᱟᱹᱱ ᱨᱮᱱᱟᱜ ᱮ ᱵᱮᱵᱚᱥᱛᱟ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱞᱟᱞᱢᱳᱦᱚᱱ ᱴᱩᱰᱩ᱾ ᱚᱠᱚᱭᱟᱯᱮ ᱛᱨᱤᱭᱳ ᱵᱟᱱᱟᱢ ᱡᱤᱣᱤ ᱨᱮᱜᱮ ᱛᱟᱠᱮᱨᱚᱜ, ᱦᱤᱨᱤᱡ ᱯᱟᱹᱥᱤᱨ ᱢᱚᱱᱮ ᱤᱧᱟᱹᱝ ᱥᱟᱢᱴᱟᱣ ᱨᱩᱣᱟᱹᱲᱚᱜ᱾ ᱦᱤᱨᱤᱡ ᱯᱟᱹᱥᱤᱨ ᱢᱚᱱᱮ ᱤᱧᱟᱹᱝ ᱥᱟᱢᱴᱟᱣ ᱨᱩᱣᱟᱹᱲᱚᱜ᱾ ᱛᱨᱤᱭᱳ ᱵᱟᱱᱟᱢ ᱧᱚᱦᱚᱲ ᱧᱚᱦᱚᱲ ᱨᱟᱹᱥᱠᱟᱹ ᱜᱮ ᱪᱚᱝ ᱥᱮᱛᱮᱧᱚᱜ, ᱢᱟᱸᱡᱟᱱ ᱟᱠᱟᱱ ᱢᱚᱱᱮ ᱤᱧᱟᱹᱝ ᱛᱤᱠᱤᱱ ᱨᱩᱣᱟᱹᱲᱚᱜ᱾ ᱢᱟᱸᱡᱟᱱ ᱟᱠᱟᱱ ᱢᱚᱱᱮ ᱤᱧᱟᱹᱝ ᱛᱤᱠᱤᱱ ᱨᱩᱣᱟᱹᱲᱚᱜ᱾ ᱛᱟᱯᱮ ᱛᱤᱨᱭᱳ ᱵᱟᱱᱟᱢ ᱡᱤᱣᱤ ᱨᱮᱜᱮ ᱛᱟᱠᱮᱨᱚᱜ᱾ ᱦᱤᱨᱤᱡ ᱯᱟᱹᱥᱤᱨ ᱢᱚᱱᱮ ᱤᱧᱟᱹᱝ ᱥᱟᱢᱴᱟᱣ ᱩᱛᱟᱹᱨᱚᱜ᱾ ᱦᱤᱨᱤᱡ ᱯᱟᱹᱥᱤᱨ ᱢᱚᱱᱮ ᱤᱧᱟᱹᱝ ᱥᱟᱢᱴᱟᱣ ᱨᱩᱣᱟᱹᱲᱚᱜ᱾ ᱛᱤᱨᱭᱳ ᱵᱟᱱᱟᱢ ᱧᱚᱦᱚᱲ ᱧᱚᱦᱚᱲ ᱨᱟᱹᱥᱠᱟᱹ ᱜᱮ ᱪᱚᱝ ᱥᱮᱛᱮᱧᱚᱜ᱾ ᱢᱟᱸᱡᱟᱱ ᱟᱠᱟᱱ ᱢᱚᱱᱮ ᱤᱧᱟᱹᱝ ᱛᱤᱠᱤᱱ ᱨᱩᱣᱟᱹᱲᱚᱜ᱾ ᱢᱟᱸᱡᱟᱱ ᱟᱠᱟᱱ ᱢᱚᱱᱮ ᱤᱧᱟᱹᱝ ᱛᱤᱠᱤᱱ ᱨᱩᱣᱟᱹᱲᱚᱜ᱾ ᱚᱠᱚᱭᱟᱯᱮ ᱛᱤᱨᱭᱳ ᱵᱟᱱᱟᱢ ᱡᱤᱣᱤ ᱨᱮᱜᱮ ᱛᱟᱠᱮᱨᱚᱜ᱾ ᱦᱤᱨᱤᱡ ᱯᱟᱹᱥᱤᱨ ᱢᱚᱱᱮ ᱤᱧᱟᱹᱝ ᱥᱟᱢᱴᱟᱣ ᱨᱩᱣᱟᱹᱲᱚᱜ᱾ ᱦᱤᱨᱤᱡ ᱯᱟᱹᱥᱤᱨ ᱢᱚᱱᱮ ᱤᱧᱟᱹᱝ ᱥᱟᱢᱴᱟᱣ ᱨᱩᱣᱟᱹᱲᱚᱜ᱾ ᱛᱤᱨᱭᱳ ᱵᱟᱱᱟᱢ ᱧᱚᱦᱚᱲ ᱧᱚᱦᱚᱲ ᱨᱟᱹᱥᱠᱟᱹ ᱜᱮ ᱪᱚᱝ ᱥᱮᱛᱮᱧᱚᱜ᱾ ᱢᱟᱸᱡᱟᱱ ᱟᱠᱟᱱ ᱢᱚᱱᱮ ᱤᱧᱟᱹᱝ ᱛᱤᱠᱤᱱ ᱨᱩᱣᱟᱹᱲᱚᱜ᱾ ᱢᱟᱸᱡᱟᱱ ᱟᱠᱟᱱ ᱢᱚᱱᱮ ᱤᱧᱟᱹᱝ ᱛᱤᱠᱤᱱ ᱨᱩᱣᱟᱹᱲᱚᱜ᱾ ᱚᱠᱚᱭᱟᱯᱮ ᱛᱤᱨᱭᱳ ᱵᱟᱱᱟᱢ ᱡᱤᱣᱤ ᱨᱮᱜᱮ ᱛᱟᱠᱮᱨᱚᱜ᱾ ᱦᱤᱨᱤᱡ ᱯᱟᱹᱥᱤᱨ ᱢᱚᱱᱮ ᱤᱧᱟᱹᱝ ᱥᱟᱢᱴᱟᱣ ᱨᱩᱣᱟᱹᱲᱚᱜ᱾ ᱦᱤᱨᱤᱡ ᱯᱟᱹᱥᱤᱨ ᱢᱚᱱᱮ ᱤᱧᱟᱹᱝ ᱥᱟᱢᱴᱟᱣ ᱨᱩᱣᱟᱹᱲᱚᱜ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱟᱞᱢᱳᱦᱚᱱ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱥᱨᱤᱛᱚᱱ ᱦᱮᱢᱵᱽᱨᱚᱢ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱢᱟᱱᱚᱛᱟᱱ ᱥᱨᱤᱛᱚᱱ ᱦᱮᱢᱵᱽᱨᱚᱢ᱾ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱜᱚᱢᱠᱮ, ᱮᱛᱚᱦᱚᱵ ᱨᱮᱜᱮ ᱞᱟᱹᱭ ᱛᱟᱢ, ᱟᱢᱟᱜ ᱯᱷᱮᱥᱵᱩᱠ ᱮᱠᱟᱣᱩᱱᱴ ᱢᱮᱱᱟᱜᱼᱟ ᱥᱮ ᱵᱟᱝ? ᱦᱮᱸ, ᱢᱮᱱᱟᱜ ᱛᱤᱧᱟᱹ᱾ ᱛᱚ ᱯᱷᱮᱥᱵᱩᱠ ᱨᱮ ᱛᱤᱱᱟᱹᱜ ᱚᱠᱛᱚᱢ ᱵᱤᱛᱟᱹᱣᱟ? ᱫᱤᱱ ᱨᱮ 2 ᱛᱷᱮᱠᱮ 3 ᱜᱷᱚᱱᱴᱟᱧ ᱵᱤᱛᱟᱹᱣ ᱜᱮᱭᱟ᱾ ᱛᱤᱱᱟᱹᱜ ᱜᱟᱛᱮ ᱢᱮᱱᱟᱜ ᱠᱚ ᱛᱟᱢᱟ? ᱜᱟᱛᱮ ᱢᱮᱱᱟᱜ ᱠᱚᱣᱟ 900 ᱜᱟᱱ, 900 ᱛᱷᱮᱠᱮ 950 ᱜᱟᱱ ᱢᱮᱱᱟᱜ ᱠᱚᱣᱟ᱾ ᱩᱱᱠᱩ ᱫᱚ ᱡᱷᱚᱛᱚ ᱥᱟᱱᱛᱟᱲ ᱠᱟᱱᱟ ᱠᱚ ᱥᱮ ᱫᱤᱠᱩ ᱦᱚᱸ ᱢᱮᱱᱟᱜ ᱠᱚᱣᱟ ᱥᱮ ᱮᱴᱟᱜ ᱯᱟᱹᱨᱤᱥ ᱨᱮᱱ ᱦᱚᱸ ᱢᱮᱱᱟᱜ ᱠᱚᱣᱟ? ᱦᱮᱸ, ᱥᱟᱱᱛᱟᱲ ᱦᱚᱸ ᱟᱹᱰᱤ ᱟᱢᱫᱟ ᱜᱮ ᱢᱮᱱᱟᱜ ᱠᱚᱣᱟ ᱟᱨ ᱮᱴᱟᱜ ᱯᱟᱹᱨᱥᱤ ᱨᱮᱱ ᱦᱚᱸ ᱢᱮᱱᱟᱜ ᱠᱚᱣᱟ᱾ ᱛᱚ ᱯᱷᱮᱥᱵᱩᱠ ᱛᱟᱞᱟᱛᱮ ᱦᱚᱲ, ᱡᱟᱦᱟᱸᱭ ᱦᱚᱲ ᱜᱟᱛᱮ ᱠᱚ, ᱩᱱᱠᱩ ᱥᱟᱶ ᱪᱮᱫ ᱠᱚᱢ ᱜᱟᱞᱢᱟᱨᱟᱣᱟ? ᱯᱷᱮᱥᱵᱩᱠ ᱛᱟᱞᱟᱛᱮ ᱦᱚᱲ ᱜᱟᱛᱮ ᱥᱟᱞᱟᱜ ᱫᱚ ᱢᱟᱱᱮ ᱪᱮᱫ ᱞᱮᱠᱟ ᱢᱮᱱᱟᱭᱟ, ᱪᱮᱫ ᱞᱮᱠᱟ ᱵᱟᱹᱱᱩᱭᱟ, ᱛᱟᱪᱷᱟᱲᱟ ᱟᱠᱚ ᱚᱲᱟᱜ ᱨᱮᱱᱟᱜ ᱚᱵᱚᱥᱛᱟ ᱪᱮᱫ ᱞᱮᱠᱟ, ᱥᱮ ᱥᱟᱺᱜᱤᱧ ᱨᱮᱱ ᱠᱟᱱ ᱠᱷᱟᱡ ᱫᱚ ᱚᱸᱰᱮᱱ ᱠᱚ ᱪᱮᱫ ᱞᱮᱠᱟ ᱩᱱᱠᱩᱣᱟᱜ ᱯᱚᱨᱤᱥᱛᱷᱤᱛᱤ, ᱦᱮᱸ, ᱡᱩᱫᱤ ᱥᱟᱺᱜᱤᱧ ᱨᱮᱱᱮ ᱛᱟᱦᱮᱱ ᱠᱷᱟᱡ᱾ ᱛᱟᱪᱷᱟᱲᱟ ᱱᱤᱭᱟᱹ ᱠᱚᱜᱮ ᱟᱨᱠᱤ, ᱢᱟᱱᱮ ᱥᱟᱫᱷᱟᱨᱚᱱᱛᱚ ᱪᱮᱫ ᱮ ᱪᱤᱠᱟᱹᱭᱮᱫᱟ, ᱪᱮᱫ ᱵᱟᱭ ᱪᱤᱠᱟᱹᱭᱮᱫᱟ, ᱱᱚᱜᱼᱚ ᱱᱤᱭᱟᱹ ᱠᱚᱜᱮ᱾ ᱱᱚᱜᱼᱚᱭ ᱱᱚᱣᱟ ᱠᱚᱜᱮᱢ ᱜᱟᱞᱢᱟᱨᱟᱣᱟ᱾ ᱱᱚᱜᱼᱚᱭ ᱡᱮ ᱱᱩᱱᱟᱹᱜ ᱜᱟᱛᱮ ᱢᱮᱱᱟᱜ ᱠᱚ ᱛᱟᱢᱟ, ᱡᱷᱚᱛᱚ ᱜᱮ ᱟᱢ ᱩᱢᱮᱨ ᱨᱮᱱ ᱢᱮᱱᱟᱜ ᱠᱚᱣᱟ ᱥᱮ ᱟᱢ ᱠᱷᱚᱱ ᱦᱚᱸ ᱡᱟᱹᱥᱛᱤ ᱩᱢᱮᱨ ᱨᱮᱱ ᱜᱟᱛᱮ ᱠᱚ ᱢᱮᱱᱟᱜ ᱠᱚ ᱛᱟᱢᱟ? ᱯᱷᱮᱥᱵᱩᱠ ᱨᱮᱫᱚ ᱤᱧ ᱩᱢᱮᱨ ᱨᱮᱱ ᱜᱮ ᱡᱟᱹᱥᱛᱤ ᱢᱮᱱᱟᱜ ᱠᱚᱣᱟ, ᱛᱟᱪᱷᱟᱲᱟ ᱠᱞᱟᱥᱢᱮᱴ ᱡᱟᱹᱥᱛᱤ ᱢᱮᱱᱟᱜ ᱠᱚᱣᱟ, ᱛᱟᱨᱯᱚᱨ ᱞᱟᱹᱴᱩ ᱩᱢᱮᱨ ᱨᱮᱱ ᱫᱚ ᱠᱚᱢᱟᱣ ᱜᱮᱭᱟ ᱠᱚ, ᱟᱨ ᱠᱟᱹᱴᱤᱡ ᱠᱚᱦᱚᱸ ᱢᱮᱱᱟᱜ ᱠᱚᱣᱟ ᱟᱨᱠᱤ᱾ ᱛᱟᱦᱞᱮ ᱡᱷᱚᱛᱚ ᱩᱢᱮᱨ ᱨᱮᱱ ᱜᱮ ᱠᱚᱢ ᱵᱮᱥᱤ ᱢᱮᱱᱟᱜ ᱠᱚᱢ ᱵᱮᱥᱤ ᱢᱮᱱᱟᱜ ᱠᱚᱣᱟ, ᱟᱨ ᱟᱢ ᱡᱷᱚᱛᱚ ᱥᱟᱞᱟᱜ ᱜᱮᱢ ᱯᱷᱮᱥᱵᱩᱠ ᱛᱟᱞᱟᱛᱮᱢ ᱜᱟᱛᱮ ᱠᱟᱱᱟ᱾ ᱛᱚ ᱟᱢᱟᱜ ᱠᱤ ᱢᱚᱱᱮ ᱦᱩᱭᱩᱜᱼᱟ ᱱᱚᱣᱟ ᱥᱳᱥᱟᱞ ᱢᱤᱰᱤᱭᱟ ᱛᱟᱞᱟᱛᱮ ᱥᱚᱢᱟᱡᱽ ᱨᱮᱱᱟᱜ ᱩᱛᱱᱟᱹᱣ ᱠᱟᱹᱢᱤ ᱜᱟᱱᱚᱜᱼᱟ? ᱦᱮᱸ, ᱜᱟᱱᱚᱜᱼᱟ, ᱪᱮᱫᱟᱜ ᱵᱟᱝ ᱜᱟᱱᱚᱜᱼᱟ? ᱚᱠᱟ ᱠᱚ ᱯᱟᱦᱴᱟ ᱥᱟᱶᱛᱟ ᱨᱮᱱᱟᱜ ᱥᱮ ᱥᱚᱢᱟᱡᱽ ᱨᱮᱱᱟᱜ ᱩᱛᱱᱟᱹᱣ ᱜᱟᱱᱚᱜᱼᱟ? ᱥᱚᱢᱟᱡᱽ ᱨᱮᱱᱟᱜ ᱵᱚᱞᱛᱮ ᱡᱮᱢᱚᱱ ᱟᱵᱚᱣᱟᱜ ᱥᱟᱶᱦᱮᱫ, ᱱᱤᱭᱟᱹ ᱦᱚᱸ ᱢᱤᱫ ᱩᱛᱱᱟᱹᱣ ᱜᱟᱱᱚᱜᱼᱟ᱾ ᱛᱟᱨᱯᱚᱨ ᱟᱵᱚᱣᱟᱜ ᱠᱟᱞᱪᱟᱨᱟᱞ ᱯᱟᱨᱴ, ᱱᱤᱭᱟᱹ ᱦᱚᱸ ᱩᱛᱱᱟᱹᱣ ᱜᱟᱱᱚᱜᱼᱟ᱾ ᱛᱟᱨᱯᱚᱨ ᱚᱱᱟ ᱪᱷᱟᱲᱟ ᱟᱵᱚ ᱥᱟᱱᱛᱟᱲ ᱫᱚ ᱡᱮᱦᱮᱛᱩ ᱩᱱᱟᱹᱜ ᱵᱟᱵᱚᱱ ᱰᱮᱵᱷᱞᱚᱯᱟ, ᱛᱚ ᱟᱵᱚ ᱡᱩᱫᱤ ᱵᱚᱱ ᱢᱚᱱᱮᱭᱟ ᱡᱮ ᱟᱵᱚ ᱱᱤᱭᱟᱹ ᱥᱳᱥᱟᱞ ᱢᱤᱰᱤᱭᱟ ᱛᱟᱞᱟᱛᱮ ᱵᱚᱱ ᱠᱤᱪᱷᱩ ᱵᱚᱱ ᱪᱮᱸᱜᱷᱟᱣᱱᱟ ᱠᱚᱣᱟ, ᱢᱟᱱᱮ ᱵᱚᱱ ᱩᱱᱠᱩ ᱠᱤᱪᱷᱩ ᱵᱚᱱ ᱵᱩᱡᱽ ᱦᱚᱪᱚ ᱠᱚᱣᱟ, ᱛᱟᱦᱚᱞᱮ ᱱᱚᱣᱟ ᱦᱚᱸᱵᱚᱱ ᱫᱟᱲᱮᱭᱟᱜᱼᱟ ᱟᱨᱠᱤ᱾ ᱛᱟᱦᱚᱞᱮ ᱱᱚᱣᱟ ᱥᱳᱥᱟᱞ ᱢᱤᱰᱤᱭᱟ ᱛᱟᱞᱟᱛᱮ ᱥᱟᱶᱛᱟ ᱨᱮᱱᱟᱜ ᱡᱟᱦᱟᱸ ᱞᱟᱠᱪᱟᱨ ᱦᱩᱭᱩᱜ, ᱥᱟᱶᱦᱮᱫ ᱦᱩᱭᱩᱜ, ᱥᱮ ᱡᱟᱦᱟᱱᱟᱜ ᱠᱟᱹᱢᱤ ᱜᱮ, ᱡᱷᱚᱛᱚ ᱯᱟᱦᱴᱟ ᱜᱮ ᱩᱛᱱᱟᱹᱣ ᱜᱟᱱᱚᱜᱼᱟ᱾ ᱦᱮᱸ, ᱮᱠᱫᱚᱢ ᱜᱟᱱᱚᱜᱼᱟ᱾ ᱛᱚ ᱪᱮᱫ ᱞᱮᱠᱟ ᱠᱟᱛᱮ ᱱᱚᱣᱟ ᱩᱛᱱᱟᱹᱣ ᱠᱟᱹᱢᱤ ᱫᱚ ᱜᱟᱱᱚᱜᱼᱟ? ᱤᱧ ᱡᱩᱫᱤ ᱞᱟᱠᱪᱟᱨ ᱥᱮ ᱞᱟᱠᱪᱟᱨ ᱠᱟᱞᱪᱟᱨ ᱨᱮᱱᱟᱜ ᱯᱟᱨᱴ ᱤᱧ ᱞᱟᱹᱭᱟᱹᱧ, ᱡᱮᱢᱚᱱ ᱥᱟᱵ ᱠᱟᱜ ᱢᱮ ᱢᱤᱫᱴᱮᱡ ᱟᱹᱛᱩ ᱫᱤᱥᱚᱢ ᱨᱮ ᱡᱩᱫᱤ ᱡᱟᱦᱟᱱᱟᱜ ᱯᱨᱳᱜᱨᱟᱢ ᱦᱩᱭᱩᱜᱼᱟ, ᱟᱵᱚ ᱡᱩᱫᱤ ᱚᱱᱟ ᱵᱷᱤᱰᱤᱭᱳ ᱞᱮᱠᱷᱟᱱ, ᱵᱷᱤᱰᱤᱭᱳ ᱠᱟᱛᱮ ᱤᱭᱩᱴᱤᱭᱩᱵᱽ ᱨᱮ ᱥᱮ ᱯᱷᱮᱥᱵᱩᱠ ᱨᱮᱵᱚᱱ ᱟᱲᱟᱜᱟ, ᱛᱟᱦᱚᱞᱮ ᱟᱵᱚ ᱥᱟᱱᱛᱟᱲ ᱵᱚᱭᱦᱟ ᱢᱤᱥᱤ ᱡᱟᱦᱟᱸᱭ ᱠᱚ ᱯᱷᱮᱥᱵᱩᱠ ᱮᱠᱟᱣᱩᱱᱴ ᱢᱮᱱᱟᱜ ᱛᱟᱠᱚᱣᱟ, ᱡᱚᱛᱚ ᱦᱚᱲ ᱠᱚ ᱧᱮᱞ ᱫᱟᱲᱮᱭᱟᱜᱼᱟ ᱠᱚ᱾ ᱤᱭᱩᱴᱤᱭᱩᱵᱽ ᱨᱮᱦᱚᱸ ᱥᱟᱨᱪ ᱠᱟᱛᱮ ᱠᱚ ᱧᱮᱞ ᱫᱟᱲᱮᱭᱟᱜᱼᱟ ᱠᱚ᱾ ᱥᱟᱯᱳᱡᱽ ᱤᱧ ᱫᱚ ᱡᱮᱢᱚᱱ ᱢᱟᱞᱫᱟ ᱨᱮᱱ, ᱢᱟᱞᱫᱟ ᱨᱮᱱᱟᱜ ᱡᱟᱦᱟᱸ ᱞᱮᱠᱟ ᱯᱨᱳᱜᱨᱟᱢ ᱦᱩᱭᱩᱜᱼᱟ, ᱥᱮ ᱟᱨᱦᱚᱸ ᱫᱤᱞᱞᱤ ᱥᱮ ᱡᱟᱦᱟᱸ ᱨᱮ ᱡᱩᱫᱤ ᱪᱮᱫ ᱞᱮᱠᱟ ᱯᱨᱳᱜᱨᱟᱢ ᱦᱩᱭᱩᱜᱼᱟ, ᱩᱱᱠᱩ ᱡᱩᱫᱤ ᱡᱚᱛᱚ ᱦᱚᱲ ᱵᱚᱱ ᱧᱮᱞᱟᱵᱚᱱ, ᱠᱤᱪᱷᱩ ᱢᱤᱫᱴᱮᱱ ᱰᱤᱯᱷᱟᱨᱮᱱᱥ, ᱥᱞᱟᱭᱤᱴ ᱢᱤᱫᱴᱮᱱ ᱰᱤᱯᱷᱟᱨᱮᱱᱥ ᱛᱟᱦᱮᱱᱟ, ᱚᱱᱟ ᱠᱚ ᱟᱵᱚ ᱵᱚᱱ ᱦᱚᱭᱛᱳ ᱵᱚᱱ ᱥᱩᱫᱷᱨᱟᱹᱣ ᱫᱟᱲᱮᱭᱟᱜᱼᱟ, ᱥᱮ ᱪᱮᱫᱟᱜ ᱰᱤᱯᱷᱟᱨᱮᱱᱥᱚᱜ ᱠᱟᱱ ᱛᱟᱵᱚᱱᱟ, ᱚᱱᱟ ᱠᱚ ᱟᱵᱚ ᱵᱚᱱ ᱢᱤᱫ ᱫᱟᱲᱮᱭᱟᱜᱼᱟ ᱵᱚᱱ᱾ ᱚᱱᱟ ᱪᱷᱟᱲᱟ ᱡᱩᱫᱤ ᱥᱟᱶᱦᱮᱫ ᱨᱮᱱᱟᱜ ᱠᱟᱛᱷᱟᱧ ᱞᱟᱹᱭᱟ, ᱟᱵᱚᱣᱟᱜ ᱥᱟᱶᱦᱮᱫ ᱫᱚ ᱡᱩᱫᱤ ᱩᱱᱟᱹᱜ ᱵᱟᱝ ᱤᱭᱟᱹ, ᱢᱟᱱᱮ ᱩᱱᱟᱹᱜ ᱵᱟᱝ ᱚᱞ ᱟᱠᱟᱱᱟ ᱱᱤᱛᱚᱜ ᱦᱚᱸ, ᱛᱚ ᱚᱱᱟ ᱦᱤᱥᱟᱹᱵ ᱛᱮ ᱡᱩᱫᱤ ᱡᱟᱦᱟᱸᱭ ᱵᱷᱟᱞᱤ ᱠᱚ ᱚᱞ ᱛᱟᱵᱚᱱᱟ, ᱠᱟᱛᱮ ᱚᱱᱟ ᱟᱵᱚᱣᱟᱜ ᱤᱭᱟᱹᱨᱮ ᱤᱱᱴᱟᱨᱱᱮᱴ ᱨᱮᱠᱚ ᱟᱲᱟᱜᱟ, ᱡᱟᱦᱟᱸ ᱫᱚ ᱟᱵᱚ PDF ᱟᱠᱟᱨ ᱛᱮ ᱡᱩᱫᱤ ᱵᱳᱭ ᱵᱚᱱ ᱧᱟᱢᱟ, ᱛᱟᱦᱚᱞᱮ ᱚᱞᱚᱜ ᱯᱟᱲᱦᱟᱜ ᱜᱤᱫᱽᱨᱟᱹᱣᱟᱜ ᱟᱹᱰᱤ ᱟᱸᱴ ᱥᱩᱵᱤᱫᱷᱟ ᱦᱩᱭᱩᱜᱼᱟ᱾ ᱡᱟᱦᱟᱸᱭ ᱟᱵᱚᱣᱟᱜ ᱥᱟᱱᱛᱟᱲ ᱤᱭᱟᱹ ᱱᱤᱭᱮ, ᱥᱚᱢᱟᱡᱽ ᱱᱤᱭᱮ ᱪᱤᱱᱛᱟᱹᱭᱟ ᱥᱮ ᱚᱱᱟ ᱱᱤᱭᱮ ᱚᱞᱚᱜ ᱥᱟᱱᱟᱭᱮᱭᱟ, ᱛᱟᱦᱚᱞᱮ ᱩᱱᱤ ᱢᱤᱫ ᱫᱤᱱ ᱦᱤᱞᱳᱜ ᱚᱱᱟ ᱠᱷᱚᱱ ᱟᱹᱰᱤ ᱩᱯᱚᱠᱟᱨᱚᱜᱼᱟᱭ ᱟᱨᱠᱤ, ᱚᱱᱟ ᱟᱭᱢᱟ ᱠᱤᱪᱷᱩ ᱛᱚᱛᱛᱷᱚᱭ ᱧᱟᱢ ᱫᱟᱲᱮᱭᱟᱜᱼᱟ ᱟᱨᱠᱤ, ᱡᱮᱢᱚᱱ ᱦᱟᱭᱟᱨ ᱮᱰᱩᱠᱮᱥᱚᱱ ᱠᱷᱮᱛᱨᱮ ᱨᱮ᱾ ᱚᱱᱮ ᱚᱱᱠᱟ ᱜᱮ ᱟᱭᱢᱟ ᱠᱤᱪᱷᱩ ᱫᱤᱠ ᱢᱮᱱᱟᱜᱼᱟ ᱡᱟᱦᱟᱸ ᱫᱚ ᱟᱵᱚ ᱟᱹᱰᱤ ᱟᱸᱴ ᱢᱟᱱᱮ ᱥᱟᱦᱟᱡᱽᱡᱚ ᱚᱱᱟ ᱥᱟᱶᱛᱮ ᱞᱟᱹᱭ ᱜᱟᱱᱚᱜᱼᱟ, ᱥᱟᱶᱛᱟ ᱨᱮᱱᱟᱜ ᱡᱟᱦᱟᱸ ᱵᱟᱹᱲᱤᱡᱟᱜ ᱚᱨᱥᱚᱝ ᱠᱚ ᱵᱟᱹᱭ ᱵᱟᱹᱭᱛᱮ ᱵᱚᱞᱚᱱ ᱠᱟᱱᱟ, ᱰᱟᱹᱱ ᱨᱮᱱᱟᱜ, ᱦᱟᱺᱰᱤ ᱯᱟᱹᱣᱨᱟᱹ, ᱚᱱᱟ ᱦᱚᱸ ᱚᱱᱟ ᱯᱷᱮᱥᱵᱩᱠ ᱟᱵᱚ ᱚᱱᱟ ᱵᱚᱱ ᱯᱨᱚᱥᱟᱨ ᱫᱟᱲᱮᱭᱟᱜᱼᱟ ᱵᱚᱱ ᱡᱮ ᱱᱤᱭᱟᱹ ᱰᱟᱹᱱ ᱰᱟᱹᱯᱟᱹᱱ ᱵᱟᱹᱱᱩᱜ ᱠᱚᱣᱟ ᱥᱮ ᱢᱮᱱᱟᱜ ᱠᱚᱣᱟ, ᱱᱤᱭᱟᱹ ᱡᱟᱦᱟᱸᱴᱟᱜ ᱠᱟᱱᱟ ᱟᱨᱠᱤ, ᱚᱱᱟ ᱟᱵᱚ ᱵᱚᱱ ᱞᱟᱹᱭ ᱥᱚᱫᱚᱨ ᱫᱟᱲᱮᱭᱟᱠᱚᱣᱟ ᱦᱚᱲ ᱥᱟᱢᱟᱝ ᱨᱮ, ᱡᱟᱦᱟᱸ ᱟᱵᱚ ᱢᱟᱱᱮ ᱦᱚᱲ ᱵᱩᱡᱷᱟᱹᱣ ᱟᱠᱚ ᱡᱮ ᱥᱟᱹᱨᱤ ᱱᱤᱭᱟᱹ ᱫᱚ ᱵᱟᱹᱱᱩᱜᱼᱟ ᱟᱨᱠᱤ, ᱱᱤᱭᱟᱹ ᱠᱚ ᱤᱭᱟᱹ ᱫᱚ, ᱜᱷᱚᱴᱚᱱᱟ ᱫᱚ᱾ ᱱᱚᱣᱟᱛᱮ ᱥᱟᱱᱛᱟᱲ ᱦᱚᱲ ᱦᱚᱯᱚᱱ ᱦᱚᱸᱠᱚ ᱪᱮᱸᱜᱷᱟᱣ ᱫᱟᱲᱮᱭᱟᱜᱼᱟ ᱠᱚ᱾ ᱜᱚᱢᱠᱮ, ᱱᱚᱰᱮ ᱵᱷᱟᱜᱮ ᱠᱟᱛᱷᱟᱢ ᱞᱟᱹᱭ ᱠᱮᱫᱟ ᱡᱮ ᱟᱵᱚ ᱛᱚ ᱵᱷᱤᱱᱟᱹ ᱵᱷᱤᱱᱟᱹ ᱴᱚᱴᱷᱟ ᱨᱮ ᱵᱷᱤᱱᱟᱹ ᱵᱷᱤᱱᱟᱹ ᱞᱮᱠᱟᱛᱮ ᱟᱵᱚ ᱥᱟᱶᱛᱟ ᱨᱮᱱᱟᱜ ᱜᱮ ᱞᱟᱭᱼᱞᱟᱠᱪᱟᱨ ᱠᱚ ᱢᱮᱱᱟᱜᱼᱟ᱾ ᱚᱱᱟ ᱯᱷᱮᱥᱵᱩᱠ ᱛᱟᱞᱟᱛᱮ ᱮᱴᱟᱜ ᱯᱟᱦᱴᱟ ᱨᱮᱱ ᱥᱟᱱᱛᱟᱲ ᱠᱚ ᱵᱩᱡᱷᱟᱹᱣ ᱫᱟᱲᱮᱭᱟᱜᱼᱟ ᱠᱚ ᱡᱮ ᱱᱚᱣᱟ ᱯᱟᱦᱴᱟ ᱫᱚ ᱱᱚᱰᱮᱱᱟᱜ ᱱᱚᱝᱠᱟ ᱦᱩᱭᱩᱜ ᱠᱟᱱᱟ, ᱦᱟᱸᱰᱮᱱᱟᱜ ᱫᱚ ᱵᱟ ᱚᱱᱚᱞᱤᱭᱟᱹ ᱠᱚᱣᱟᱜ ᱦᱚᱸ ᱚᱞ ᱵᱮᱞ ᱛᱟᱞᱟᱛᱮ ᱚᱱᱟ ᱵᱩᱡᱷᱟᱹᱣ ᱫᱟᱲᱮᱭᱟᱜᱼᱟ ᱠᱚ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱜᱚᱢᱠᱮ, ᱦᱚᱲ ᱦᱚᱯᱚᱱ ᱛᱟᱞᱟᱨᱮ ᱪᱮᱸᱜᱷᱟᱣᱱᱟ ᱟᱹᱜᱩᱭ ᱨᱮ ᱥᱳᱥᱟᱞ ᱢᱤᱰᱤᱭᱟ ᱪᱮᱫ ᱞᱮᱠᱟᱭ ᱠᱟᱹᱢᱤ ᱫᱟᱲᱮᱭᱟᱜᱼᱟ? ᱪᱮᱸᱜᱷᱟᱣᱱᱟ ᱠᱟᱹᱢᱤ ᱨᱮ ᱥᱳᱥᱟᱞ ᱢᱤᱰᱤᱭᱟ ᱠᱟᱹᱢᱤ ᱫᱚ ᱟᱵᱚ ᱯᱨᱚᱛᱷᱚᱢᱚᱛᱚ ᱡᱚᱛᱚ ᱦᱚᱲ ᱜᱮ ᱯᱷᱮᱥᱵᱩᱠ ᱠᱷᱩᱞᱟᱹᱣ ᱦᱩᱭᱩᱜ ᱛᱟᱵᱚᱱᱟ, ᱥᱮ ᱱᱤᱭᱟᱹ ᱠᱚ ᱢᱤᱰᱤᱭᱟ ᱟᱵᱚ ᱤᱭᱩᱡᱽ ᱦᱩᱭᱩᱜ ᱛᱟᱵᱚᱱᱟ᱾ ᱡᱮᱢᱚᱱ ᱦᱳᱣᱟᱴᱥᱮᱯ ᱦᱳᱠ, ᱴᱩᱭᱴᱟᱨ ᱦᱳᱠ ᱥᱮ ᱯᱷᱮᱥᱵᱩᱠ ᱦᱳᱠ, ᱱᱚᱝᱠᱟᱱᱟᱜ ᱱᱤᱭᱟᱹ ᱠᱚ ᱤᱭᱩᱡᱽ ᱦᱩᱭᱩᱜ ᱛᱟᱵᱚᱱᱟ, ᱵᱟᱝᱠᱷᱟᱱ ᱫᱚ ᱟᱵᱚ ᱵᱟᱵᱚᱱ ᱵᱩᱡᱽ ᱫᱟᱲᱮᱭᱟᱜᱼᱟ ᱡᱤᱱᱤᱥᱴᱟ ᱪᱮᱫ ᱠᱟᱱᱟ ᱮᱠᱪᱩᱭᱮᱞᱤ᱾ ᱛᱚ ᱚᱱᱟ ᱞᱟᱹᱜᱤᱫ ᱛᱮ ᱯᱨᱚᱛᱷᱚᱢᱚᱛᱚ ᱟᱵᱚ ᱫᱚ ᱢᱚᱴᱟᱢᱩᱴᱤ ᱦᱚᱞᱮᱣ ᱚᱞᱚᱜ ᱯᱟᱲᱦᱟᱜ ᱫᱚ ᱥᱮᱬᱟᱭ ᱦᱩᱭᱩᱜ ᱛᱟᱵᱚᱱ ᱜᱮᱭᱟ᱾ ᱵᱟᱝᱠᱷᱟᱱ ᱚᱞᱚᱜ ᱯᱟᱲᱦᱟᱜ ᱵᱚᱱ ᱥᱮᱬᱟ ᱞᱮᱠᱷᱟᱡ ᱫᱚ ᱟᱵᱚ ᱱᱤᱭᱟᱹ ᱥᱳᱥᱟᱞ ᱢᱤᱰᱤᱭᱟ ᱥᱚᱢᱯᱚᱨᱠᱮ ᱠᱳᱱᱳ ᱫᱷᱟᱨᱚᱱᱟ ᱜᱮ ᱵᱟᱝ ᱦᱩᱭᱩᱜ ᱛᱟᱵᱚᱱᱟ᱾ ᱪᱮᱫᱟᱜ ᱥᱮ ᱟᱵᱚᱨᱮᱱ ᱟᱹᱰᱤ ᱜᱮ, ᱟᱹᱰᱤ ᱟᱢᱫᱟ ᱜᱮ ᱢᱮᱱᱟᱜ ᱠᱚᱣᱟ ᱟᱛᱳ ᱠᱚᱨᱮᱱ ᱡᱟᱦᱟᱸᱭ ᱫᱚ ᱵᱟᱠᱚ ᱵᱩᱡᱷᱟᱹᱣ ᱠᱟᱜᱼᱟ ᱮᱠᱪᱩᱭᱮᱞᱤ ᱯᱷᱮᱥᱵᱩᱠ ᱪᱮᱫ ᱠᱟᱱᱟ, ᱦᱳᱣᱟᱴᱥᱮᱯ ᱪᱮᱫ ᱠᱟᱱᱟ, ᱮᱠᱪᱩᱭᱮᱞᱤ ᱱᱤᱭᱟᱹ ᱨᱮᱱᱟᱜ ᱤᱭᱩᱡᱽ ᱢᱟᱱᱮ ᱵᱮᱵᱚᱦᱟᱨ ᱪᱮᱫ ᱠᱟᱱᱟ, ᱱᱤᱭᱟᱹ ᱵᱟᱠᱚ ᱵᱟᱲᱟᱭ ᱜᱮᱭᱟ ᱠᱚ, ᱠᱟᱨᱚᱱ ᱩᱱᱠᱩ ᱚᱞᱚᱜ ᱯᱟᱲᱦᱟᱜ ᱫᱤᱠ ᱫᱤᱭᱮ ᱟᱹᱰᱤ ᱠᱚ ᱞᱟᱛᱟᱨ ᱜᱮᱭᱟ ᱠᱚ᱾ ᱚᱱᱟ ᱦᱤᱥᱟᱹᱵ ᱛᱮ ᱞᱟᱹᱭ ᱜᱟᱱᱚᱜᱼᱟ ᱡᱮ ᱚᱞᱚᱜ ᱯᱟᱲᱦᱟᱜ ᱚᱵᱚᱥᱥᱳᱭ ᱥᱮᱬᱟ ᱫᱚᱨᱠᱟᱨ, ᱟᱨ ᱚᱱᱟ ᱵᱚᱱ ᱥᱮᱬᱟ ᱞᱮᱠᱷᱟᱱ ᱚᱴᱳᱢᱮᱴᱤᱠᱞᱤ ᱟᱵᱚ ᱱᱤᱭᱟᱹ ᱠᱚᱵᱚᱱ ᱵᱩᱡᱷᱟᱹᱣ ᱧᱟᱢᱟ ᱤᱱᱴᱟᱨᱱᱮᱴ ᱫᱚ ᱮᱠᱪᱩᱭᱮᱞᱤ ᱪᱮᱫ ᱠᱟᱱᱟ ᱟᱨ ᱪᱮᱫ ᱠᱚ ᱠᱟᱹᱢᱤ ᱨᱮ᱾ ᱡᱚᱠᱷᱚᱱ ᱦᱟᱭᱟᱨ ᱮᱰᱩᱠᱮᱥᱚᱱ ᱵᱚᱱ ᱪᱟᱞᱟᱜᱼᱟ ᱛᱚᱠᱷᱚᱱ ᱜᱮ ᱤᱱᱴᱟᱨᱱᱮᱴ ᱚᱵᱚᱥᱥᱳᱭ ᱫᱚᱨᱠᱟᱨᱚᱜᱼᱟ᱾ ᱡᱮᱢᱚᱱ ᱥᱟᱵ ᱠᱟᱜ ᱢᱮ ᱞᱟᱹᱭᱟ ᱤᱧ ᱚᱱᱞᱟᱭᱤᱱ ᱮᱯᱞᱤᱠᱮᱥᱚᱱ, ᱚᱱᱞᱟᱭᱤᱱ ᱡᱟᱦᱟᱱᱟᱜ ᱤᱧ ᱯᱷᱤᱞᱟᱯᱟ, ᱯᱷᱚᱨᱢ ᱤᱧ ᱯᱷᱤᱞᱟᱯᱟ, ᱛᱚᱠᱷᱚᱱ ᱫᱚ ᱤᱧ ᱚᱵᱚᱥᱥᱳᱭ ᱤᱱᱴᱟᱨᱱᱮᱴ ᱴᱷᱮᱱ ᱫᱟᱹᱲ ᱤᱫᱤ ᱦᱩᱭᱩᱜ ᱛᱤᱧᱟᱹ᱾ ᱛᱚᱠᱷᱚᱱ ᱚᱸᱰᱮ ᱠᱷᱚᱱ ᱤᱧ ᱡᱟᱦᱟᱱᱟᱜ ᱢᱟᱱᱮ ᱤᱡᱤᱞᱤ ᱡᱟᱦᱟᱱᱟᱜ ᱤᱧ ᱯᱷᱤᱞᱟᱯ ᱫᱟᱲᱮᱭᱟᱜ ᱟᱹᱧ᱾ ᱛᱚ ᱡᱚᱠᱷᱚᱱ ᱜᱮ ᱟᱵᱚ ᱱᱤᱡᱮᱨᱟᱜ ᱵᱚᱱ ᱠᱟᱹᱢᱤ ᱤᱫᱤᱭᱟ ᱛᱚᱠᱷᱚᱱ ᱜᱮ ᱚᱴᱳᱢᱮᱴᱤᱠᱞᱤ ᱟᱵᱚ ᱱᱤᱭᱟᱹ ᱠᱟᱹᱢᱤ ᱨᱮ ᱞᱟᱜᱟᱣ ᱵᱚᱱᱟ᱾ ᱱᱤᱭᱟᱹ ᱫᱚ ᱟᱨ ᱵᱟᱝ ᱞᱟᱹᱭ ᱦᱩᱭᱩᱜᱼᱟ ᱡᱮ ᱪᱤᱠᱟᱛᱮᱧ ᱠᱟᱹᱢᱤᱭᱟᱹᱧ, ᱢᱟᱱᱮ ᱩᱱᱤ ᱜᱮ ᱤᱧᱮ ᱞᱟᱹᱭᱟᱹᱧᱟ ᱡᱮ ᱟᱢ ᱢᱟᱱᱮ ᱪᱮᱫ ᱠᱟᱹᱢᱤ ᱦᱩᱭᱩᱜ ᱛᱤᱧᱟ ᱟᱨᱠᱤ᱾ ᱤᱧ ᱡᱚᱠᱷᱚᱱᱤᱧ, ᱥᱩᱛᱚᱨᱟᱝ ᱚᱱᱟᱛᱮ ᱢᱤᱫᱴᱮᱡ ᱜᱮ ᱞᱟᱹᱭ ᱜᱟᱱᱚᱜᱼᱟ ᱡᱮ ᱤᱧ ᱯᱟᱲᱦᱟᱜ ᱦᱩᱭᱩᱜ ᱛᱤᱧᱟ, ᱵᱟᱹᱧ ᱯᱟᱲᱦᱟᱣ ᱞᱮᱱᱠᱷᱟᱱ ᱠᱤᱱᱛᱩ ᱱᱤᱭᱟᱹ ᱠᱚᱨᱮᱱᱟᱜ ᱤᱭᱩᱡᱽ ᱜᱮ ᱵᱟᱹᱧ ᱧᱟᱢᱟᱹᱧ᱾ ᱡᱮᱢᱚᱱ ᱢᱤᱫᱴᱮᱡ ᱪᱟᱥᱵᱟᱥ ᱜᱤᱫᱽᱨᱟᱹ ᱫᱚ ᱥᱮ ᱚᱲᱟᱜ ᱨᱮᱱ ᱦᱚᱲ ᱫᱚ ᱩᱱᱤ ᱫᱚ ᱵᱟᱝ ᱫᱚᱨᱠᱟᱨᱮᱭᱟ ᱱᱤᱭᱟᱹ ᱠᱚᱫᱚ᱾ ᱱᱤᱭᱟᱹ ᱫᱚ ᱢᱮᱱᱞᱤ ᱚᱞᱚᱜ ᱯᱟᱲᱦᱟᱜ ᱦᱚᱲ ᱞᱟᱹᱜᱤᱫ ᱠᱟᱱᱟ ᱮᱠᱪᱩᱭᱮᱞᱤ᱾ ᱠᱟᱨᱚᱱ ᱩᱱᱤ ᱫᱚ ᱱᱤᱭᱟᱹ ᱨᱮᱱᱟᱜ ᱫᱚᱨᱠᱟᱨ ᱜᱮ ᱵᱟᱝ ᱫᱚᱨᱠᱟᱨᱮᱭᱟ ᱩᱱᱤ ᱪᱟᱥᱵᱟᱥ ᱦᱚᱲ ᱫᱚ᱾ ᱟᱨ ᱱᱮᱛᱟᱨ ᱛᱚ ᱧᱮᱞᱚᱜᱚᱜ ᱠᱟᱱᱟ ᱟᱵᱚ ᱱᱚᱣᱟ ᱥᱳᱥᱟᱞ ᱢᱤᱰᱤᱭᱟ ᱛᱟᱞᱟ ᱛᱮᱦᱚᱸ ᱪᱟᱥᱵᱟᱥ ᱨᱮᱱᱟᱜ ᱵᱷᱤᱱᱟᱹ ᱵᱷᱤᱱᱟᱹ ᱱᱟᱣᱟ ᱯᱟᱱᱛᱷᱟ ᱛᱮ ᱚᱠᱟ ᱞᱮᱠᱟᱛᱮ ᱪᱟᱥᱵᱟᱥ ᱦᱩᱭᱩᱜᱼᱟ ᱚᱱᱟ ᱨᱮᱱᱟᱜ ᱦᱚᱸ ᱰᱚᱠᱩᱢᱮᱱᱴᱥ ᱠᱚᱠᱚ ᱮᱢ ᱜᱮᱭᱟ᱾ ᱚᱸᱰᱮ ᱠᱷᱚᱱ ᱦᱚᱸ ᱪᱟᱥᱵᱟᱥ ᱨᱮᱱᱟᱜ ᱚᱱᱟᱢ ᱞᱟᱹᱭ ᱠᱮᱫ ᱫᱚ ᱯᱟᱲᱦᱟᱣ ᱦᱩᱭᱩᱜᱼᱟ, ᱯᱟᱲᱦᱟᱣ ᱠᱟᱛᱮᱫ ᱟᱢ ᱵᱩᱡᱷᱟᱹᱣ ᱦᱩᱭᱩᱜᱼᱟ, ᱵᱟᱝᱠᱷᱟᱱ ᱫᱚ ᱟᱢ ᱱᱚᱣᱟ ᱚᱠᱟ ᱞᱮᱠᱟᱛᱮ ᱵᱮᱵᱚᱦᱟᱨ ᱦᱩᱭᱩᱜᱼᱟ ᱚᱱᱟ ᱵᱟᱢ ᱫᱟᱲᱮᱭᱟᱜᱼᱟ᱾ ᱦᱮᱸ, ᱦᱮᱸ, ᱦᱮᱸ᱾ ᱱᱚᱣᱟ ᱯᱟᱲᱦᱟᱣ ᱞᱮᱠᱷᱟᱱ ᱜᱮᱛᱚ ᱚᱸᱰᱮ ᱠᱷᱚᱱ ᱡᱟᱦᱟᱸ ᱵᱷᱟᱜᱮᱭᱟᱜ ᱤᱱᱴᱟᱨᱱᱮᱴ ᱨᱮ ᱵᱟ ᱥᱳᱥᱟᱞ ᱢᱤᱰᱤᱭᱟ ᱨᱮ ᱛᱚ ᱵᱷᱟᱜᱮ ᱵᱟᱹᱲᱤᱡ ᱵᱟᱱᱟᱨ ᱡᱤᱱᱤᱥ ᱜᱮ ᱦᱤᱡᱩᱜ ᱠᱟᱱᱟ᱾ ᱟᱢ ᱚᱠᱟᱴᱟᱜ ᱮᱢ ᱦᱟᱛᱟᱣᱟ ᱚᱱᱟ ᱫᱚ ᱟᱢ ᱜᱮ ᱵᱟᱪᱷᱟᱣ ᱦᱩᱭᱩᱜ ᱛᱟᱢᱟ᱾ ᱦᱮᱸ, ᱦᱮᱸ᱾ ᱚᱱᱟ ᱫᱚ ᱮᱠᱫᱚᱢ ᱟᱢ ᱜᱮ ᱠᱚᱱᱠᱞᱩᱰ ᱦᱩᱭᱩᱜ ᱛᱟᱢᱟ, ᱠᱟᱨᱚᱱ ᱥᱚᱵ ᱥᱚᱢᱚᱭ ᱜᱮ ᱵᱩᱜᱤ ᱵᱟᱹᱲᱤᱡ ᱫᱚ ᱛᱟᱦᱮᱱ ᱜᱮᱭᱟ᱾ ᱮᱵᱟᱨ ᱥᱚᱵ ᱥᱚᱢᱚᱭ ᱟᱵᱚ ᱵᱚᱱ ᱪᱮᱥᱴᱟᱭᱟᱵᱚᱱ ᱡᱟᱛᱮ ᱢᱚᱡᱟᱜ ᱜᱮᱵᱚᱱ ᱮᱠᱥᱮᱯᱴ ᱟᱨᱠᱤ, ᱚᱱᱟ ᱡᱟᱛᱮ ᱵᱚᱱ ᱦᱟᱢᱮᱴ ᱡᱚᱝᱟᱱ ᱟᱨᱠᱤ᱾ ᱡᱟᱦᱟᱸᱭ ᱦᱟᱛᱟᱣ ᱮᱫᱟ ᱩᱱᱤᱭᱟᱜ ᱠᱟᱹᱢᱤ ᱨᱮᱦᱚᱸ ᱞᱟᱜᱟᱜᱼᱟ ᱟᱨ ᱥᱟᱶᱛᱟ ᱨᱮᱱᱟᱜ ᱠᱟᱹᱢᱤ ᱨᱮᱦᱚᱸ ᱞᱟᱜᱟᱜᱼᱟ᱾ ᱛᱚ ᱱᱟᱦᱟᱜ ᱫᱚ ᱦᱚᱲ ᱡᱩᱣᱟᱹᱱ ᱠᱚᱴᱷᱮᱱ ᱢᱳᱵᱟᱭᱤᱞ ᱛᱟᱦᱮᱱ ᱠᱟᱱᱟ᱾ ᱟᱢᱟᱜ ᱠᱤ ᱢᱚᱱᱮ ᱦᱩᱭᱩᱜᱼᱟ ᱡᱷᱚᱛᱚ ᱡᱩᱣᱟᱹᱱ ᱠᱚᱜᱮ ᱯᱷᱮᱥᱵᱩᱠ ᱮᱠᱟᱣᱩᱱᱴ ᱞᱟᱹᱠᱛᱤᱜ ᱠᱟᱱᱟ? ᱦᱮᱸ, ᱤᱧᱟᱹᱜ ᱫᱚ ᱢᱚᱱᱮ ᱦᱩᱭᱩᱜ ᱠᱟᱱᱟ ᱡᱚᱛᱚ ᱦᱚᱲᱟᱜ ᱜᱮ ᱞᱟᱹᱠᱛᱤᱜ ᱠᱟᱱᱟ᱾ ᱪᱮᱫᱟᱜ ᱥᱮ ᱤᱧ ᱨᱮᱱ ᱜᱮ ᱜᱟᱛᱮ ᱡᱩᱫᱤ ᱥᱟᱵ ᱠᱟᱜ ᱢᱮ ᱡᱟᱦᱟᱸ ᱨᱮ ᱵᱟᱦᱨᱮ ᱫᱤᱥᱚᱢ ᱨᱮ ᱛᱟᱦᱮᱱᱟ, ᱛᱟᱦᱚᱞᱮ ᱩᱱᱤ ᱴᱷᱮᱡ ᱡᱩᱫᱤ ᱤᱧ ᱪᱤᱴᱷᱤ ᱥᱮ ᱢᱟᱨᱯᱷᱚᱛ ᱡᱟᱦᱟᱱᱟᱜ ᱛᱤᱧ ᱠᱩᱞᱟᱹᱧ, ᱡᱟᱦᱟᱱᱟᱜ ᱠᱷᱚᱵᱚᱨ ᱡᱩᱫᱤᱧ ᱠᱩᱞᱟᱹᱧ, ᱛᱟᱦᱚᱞᱮ ᱫᱚ ᱤᱧ ᱢᱚᱴᱟᱢᱩᱴᱤ 10-15 ᱫᱤᱱ ᱞᱟᱜᱟᱣ ᱦᱚᱸ ᱫᱟᱲᱮᱭᱟᱹᱧᱟ᱾ ᱡᱩᱫᱤ ᱩᱱᱤᱭᱟᱜ ᱮᱠᱟᱣᱩᱱᱴ ᱛᱟᱦᱮᱱ ᱛᱟᱭᱟ, ᱛᱟᱦᱚᱞᱮ ᱩᱱᱤ ᱤᱧ ᱦᱚᱭᱛᱳ ᱥᱮᱛᱟᱜ ᱨᱤᱧ ᱠᱩᱞᱟᱭ ᱠᱷᱟᱡ ᱧᱤᱫᱟᱹ ᱨᱮᱦᱚᱸ ᱢᱤᱫ ᱫᱷᱟᱣ ᱫᱚᱭ ᱠᱷᱩᱞᱟᱹᱭ ᱜᱮᱭᱟ, ᱮᱠᱟᱣᱩᱱᱴ ᱛᱟᱭ ᱠᱷᱩᱞᱟᱹᱭᱟᱭ᱾ ᱛᱚᱠᱷᱚᱱ ᱩᱱᱤ ᱢᱤᱫ ᱫᱤᱱ ᱵᱷᱤᱛᱤᱨ ᱨᱮᱜᱮ ᱩᱱᱤ ᱠᱷᱚᱵᱚᱨᱮ ᱧᱟᱢᱟᱭ᱾ ᱥᱮ ᱟᱭᱟᱜ ᱫᱚᱨᱠᱟᱨᱤ ᱡᱟᱦᱟᱱᱟᱜ ᱰᱚᱠᱩᱢᱮᱱᱴᱥ ᱡᱩᱫᱤᱧ ᱠᱩᱞᱟᱭᱟᱹᱧ, ᱛᱟᱦᱚᱞᱮ ᱤᱧ PDF ᱟᱠᱟᱨ ᱛᱮ ᱩᱱᱤᱧ ᱠᱩᱞ ᱫᱟᱲᱮᱣᱟᱭᱟᱹᱧ᱾ ᱥᱮ ᱟᱡ ᱦᱚᱸ ᱡᱟᱦᱟᱱᱟᱜ ᱡᱩᱫᱤ ᱠᱩᱞ ᱤᱧᱟᱹ, ᱤᱧ ᱦᱚᱸ ᱠᱩᱞ ᱫᱟᱲᱮᱣᱟᱹᱧᱟᱹ, ᱤᱢᱮᱡᱽ ᱟᱠᱟᱨ ᱛᱮ ᱡᱟᱦᱟᱱᱟᱜ ᱯᱷᱳᱴᱳ ᱠᱚ ᱪᱮᱫ ᱠᱚ, ᱟᱭᱢᱟ ᱠᱤᱪᱷᱩ ᱫᱚᱨᱠᱟᱨᱤ ᱡᱤᱱᱤᱥ ᱛᱟᱦᱮᱱ ᱜᱮᱭᱟ᱾ ᱛᱚ ᱚᱱᱟ ᱞᱮᱠᱟᱛᱤᱧ ᱢᱮᱱᱟ, ᱤᱧ ᱫᱚ ᱱᱤᱭᱟᱹ ᱠᱚ ᱮᱠᱟᱣᱩᱱᱴ ᱫᱚ ᱮᱠᱟᱞ ᱫᱚᱨᱠᱟᱨ ᱠᱟᱱᱟ ᱱᱤᱛᱚᱜ ᱫᱚ᱾ ᱡᱷᱚᱛᱚ ᱦᱚᱲᱟᱜ ᱜᱮ ᱡᱷᱚᱛᱚ ᱦᱚᱲᱟᱜ ᱜᱮ ᱫᱚᱨᱠᱟᱨ ᱠᱟᱱᱟ᱾ ᱡᱷᱚᱛᱚ ᱦᱚᱲ ᱜᱮ, ᱠᱟᱨᱚᱱ ᱡᱷᱚᱛᱚ ᱦᱚᱲ ᱜᱮᱛᱚ ᱟᱵᱚ ᱠᱤᱪᱷᱩ ᱠᱟᱹᱢᱤ ᱦᱩᱭᱩᱜ ᱛᱟᱵᱚᱱᱟ, ᱢᱟᱱᱮ ᱠᱟᱹᱢᱤ ᱵᱚᱞᱛᱮ ᱡᱮᱢᱚᱱ ᱠᱟᱧ ᱞᱟᱹᱭᱟ, ᱡᱟᱦᱟᱱᱟᱜ ᱦᱚᱭᱛᱳ ᱥᱚᱢᱟᱡᱽ ᱨᱮᱱᱟᱜ ᱦᱚᱭᱛᱳ ᱡᱟᱦᱟᱱᱟᱜ ᱯᱷᱨᱚᱢ ᱯᱷᱤᱞᱟᱯ, ᱥᱟᱯᱳᱡ ᱡᱟᱦᱟᱸᱭᱟᱜ ᱯᱟᱲᱟᱣ ᱠᱟᱱᱟ, ᱛᱚ ᱩᱱᱤ ᱠᱤᱪᱷᱩ ᱰᱚᱠᱩᱢᱮᱱᱴᱥ ᱫᱚᱨᱠᱟᱨᱟᱭ ᱠᱟᱱᱟ, ᱥᱟᱺᱜᱤᱧ ᱨᱮ ᱢᱮᱱᱟᱭ ᱠᱟᱫᱮ ᱛᱟᱭᱟ ᱜᱟᱛᱮ, ᱛᱚ ᱩᱱᱤ ᱤᱡᱤᱞᱤ ᱚᱲᱟᱜ ᱠᱷᱚᱱ ᱠᱩᱞ ᱫᱟᱲᱮᱣᱟᱭᱟᱭ, ᱛᱟᱦᱚᱞᱮ ᱵᱟᱝ ᱪᱟᱞᱟᱜ ᱦᱩᱭᱩᱜ ᱛᱟᱭᱟ ᱩᱱᱤ ᱴᱷᱮᱱ ᱦᱚᱸ᱾ ᱚᱱᱟ ᱦᱤᱥᱟᱹᱵ ᱛᱮ ᱞᱟᱹᱭ ᱜᱟᱱᱚᱜᱼᱟ ᱡᱮ ᱡᱚᱛᱚ ᱦᱚᱲ ᱜᱮ ᱢᱚᱴᱟᱢᱩᱴᱤ ᱫᱚᱨᱠᱟᱨ ᱠᱟᱱᱟ ᱱᱤᱭᱟᱹ ᱫᱚ᱾ ᱯᱷᱮᱥᱵᱩᱠ ᱮᱠᱟᱣᱩᱱᱴ ᱫᱚ ᱡᱷᱚᱛᱚ, ᱦᱮᱸ, ᱯᱷᱮᱥᱵᱩᱠ ᱮᱠᱟᱣᱩᱱᱴ ᱥᱮ ᱱᱚᱜᱼᱚ ᱱᱤᱭᱟᱹ ᱠᱚ ᱤᱱᱴᱟᱨᱱᱮᱴ ᱥᱚᱢᱯᱚᱨᱠᱤᱛᱚ ᱡᱟᱦᱟᱸ ᱥᱳᱥᱟᱞ ᱢᱤᱰᱤᱭᱟ ᱡᱟᱦᱟᱸ, ᱱᱤᱭᱟᱹ ᱠᱚᱫᱚ ᱮᱠᱟᱞ ᱛᱮ ᱫᱚᱨᱠᱟᱨ ᱠᱟᱱᱟ᱾ ᱛᱚ ᱱᱟᱦᱟᱜ ᱵᱤᱥᱥᱟᱭᱚᱱ ᱡᱩᱜᱽ ᱨᱮ ᱥᱳᱥᱟᱞ ᱢᱤᱰᱤᱭᱟ ᱨᱮᱱᱟᱜ ᱞᱟᱹᱠᱛᱤ ᱛᱤᱱᱟᱹᱜ? ᱞᱟᱹᱠᱛᱤ ᱛᱚ ᱟᱹᱰᱤ ᱟᱢᱫᱟ ᱜᱮᱧ ᱧᱮᱞ ᱧᱟᱢ ᱮᱫᱟ᱾ ᱠᱟᱨᱚᱱ ᱱᱤᱭᱟᱹ ᱱᱤᱛᱚᱜ ᱡᱮᱢᱚᱱ ᱞᱟᱦᱟ ᱛᱮᱫᱚ ᱪᱮᱫ ᱞᱮᱠᱟᱧ ᱞᱟᱹᱭᱟ, ᱞᱟᱦᱟ ᱛᱮᱫᱚ ᱩᱱᱟᱹᱜ ᱮᱰᱵᱷᱟᱱᱥ ᱵᱟᱝ ᱛᱟᱦᱮᱸ ᱠᱟᱱᱟ᱾ ᱱᱤᱭᱟᱹ ᱥᱳᱥᱟᱞ ᱢᱤᱰᱤᱭᱟ, ᱱᱚᱜᱼᱚᱭ ᱱᱤᱭᱟᱹ ᱠᱚ ᱤᱱᱴᱟᱨᱱᱮᱴ ᱦᱮᱡ ᱛᱟᱭᱚᱢ, ᱢᱟᱱᱮ ᱟᱵᱚᱣᱟᱜ ᱥᱚᱢᱟᱡᱽ, ᱢᱟᱱᱮ ᱥᱚᱢᱟᱡᱽ ᱵᱚᱞᱛᱮ ᱱᱤᱭᱟᱹ ᱫᱤᱥᱚᱢ ᱩᱱᱟᱹᱜ ᱩᱱᱱᱚᱛᱚ ᱠᱟᱱᱟ, ᱡᱟᱦᱟᱸ ᱫᱚ ᱵᱟᱝ ᱞᱟᱹᱭ ᱜᱟᱱᱚᱜᱼᱟ, ᱢᱟᱱᱮ ᱞᱟᱹᱭ ᱛᱮᱫᱚ ᱢᱟᱱᱮ ᱠᱚᱢᱟᱜ ᱠᱟᱱᱟ ᱟᱨᱠᱤ ᱡᱤᱱᱤᱥᱴᱟ᱾ ᱛᱚ ᱱᱤᱭᱟᱹ ᱨᱮᱱᱟᱜ ᱢᱟᱱᱮ ᱪᱮᱫ ᱤᱧ ᱞᱟᱹᱭᱟ, ᱱᱤᱭᱟᱹ ᱨᱮᱱᱟᱜ ᱞᱟᱹᱠᱛᱤ ᱫᱚ ᱞᱟᱹᱠᱛᱤ ᱫᱚ ᱟᱹᱰᱤ ᱫᱚᱨᱠᱟᱨ, ᱦᱮᱸ, ᱟᱹᱰᱤ ᱱᱚᱣᱟ ᱫᱚ ᱛᱟᱦᱮᱱ ᱜᱮᱭᱟ᱾ ᱛᱟᱦᱮᱱ ᱜᱮᱭᱟ ᱟᱨᱠᱤ᱾ ᱟᱨ ᱛᱤᱱᱟᱹᱜ ᱵᱚᱱ ᱤᱭᱩᱡᱟ, ᱤᱱᱟᱹᱜ ᱜᱮ ᱱᱚᱣᱟ ᱨᱮᱱᱟᱜ ᱞᱟᱹᱠᱛᱤ ᱵᱚᱱ ᱵᱩᱡᱽ ᱧᱟᱢ ᱫᱟᱲᱮᱭᱟᱜᱼᱟ᱾ ᱵᱩᱡᱷᱟᱹᱣ ᱧᱟᱢᱟᱵᱚᱱ᱾ ᱦᱮᱸ᱾ ᱡᱮ ᱱᱚᱣᱟ ᱵᱮᱵᱚᱦᱟᱨ ᱠᱟᱛᱮ ᱡᱟᱦᱟᱸ ᱛᱤᱱᱟᱹᱜ ᱱᱤᱡᱮᱨᱟᱜ ᱩᱯᱠᱟᱹᱨ ᱨᱮ ᱞᱟᱜᱟᱜᱼᱟ, ᱩᱱ ᱜᱮᱵᱚᱱ ᱵᱩᱡᱷᱟᱹᱣᱟ ᱡᱮ ᱱᱚᱣᱟ ᱛᱤᱱᱟᱹᱜ ᱞᱟᱹᱠᱛᱤᱜ ᱠᱟᱱᱟ᱾ ᱦᱮᱸ, ᱦᱮᱸ᱾ ᱛᱚ ᱜᱚᱢᱠᱮ, ᱱᱚᱰᱮ ᱞᱟᱹᱭ ᱛᱟᱵᱚᱱ ᱢᱮ, ᱱᱚᱜᱼᱚᱭ ᱡᱮ ᱥᱳᱥᱟᱞ ᱢᱤᱰᱤᱭᱟ ᱟᱵᱚ ᱛᱟᱞᱟ ᱨᱮᱦᱚᱸ ᱵᱚᱞᱚ ᱦᱮᱡ ᱟᱠᱟᱱᱟ, ᱛᱚ ᱱᱚᱣᱟ ᱨᱮ ᱟᱵᱚᱣᱟᱜ ᱥᱟᱶᱛᱟ ᱪᱮᱛᱟᱱ ᱛᱤᱱᱟᱹᱜ ᱵᱟᱹᱲᱤᱡ ᱚᱨᱥᱚᱝ ᱥᱮ ᱵᱷᱟᱜᱮ ᱚᱨᱥᱚᱝ ᱮ ᱜᱤᱰᱤᱭᱮᱫᱟ? ᱵᱟᱹᱲᱤᱡ ᱚᱨᱥᱚᱝ ᱫᱚ ᱩᱱᱟᱹᱜ ᱫᱚ ᱵᱟᱹᱧ ᱞᱟᱹᱭᱟ, ᱥᱮ ᱵᱟᱹᱧ ᱞᱟᱹᱭᱟ ᱵᱚᱞᱛᱮ ᱩᱱᱟᱹᱜ ᱫᱚ ᱵᱟᱹᱧ ᱧᱮᱞ ᱧᱟᱢ ᱫᱟᱹᱧ᱾ ᱵᱷᱟᱞᱤ ᱫᱤᱠ ᱜᱮ ᱤᱧ ᱫᱚᱧ ᱧᱮᱞ ᱧᱟᱢ ᱮᱫᱟ ᱡᱟᱹᱥᱛᱤ᱾ ᱠᱟᱨᱚᱱ ᱯᱨᱚᱛᱮᱠᱴᱤ, ᱤᱧ ᱫᱚ ᱢᱤᱫᱴᱮᱡ ᱪᱷᱟᱛᱨᱚ ᱦᱤᱥᱟᱹᱵ ᱛᱮ ᱯᱨᱚᱛᱮᱠᱴᱤ ᱫᱤᱠ ᱫᱤᱭᱮ ᱤᱧ ᱫᱚ ᱞᱟᱜᱟᱣᱤᱧ ᱠᱟᱱᱟ᱾ ᱢᱚᱱᱮᱧ ᱞᱟᱹᱭ ᱠᱮᱫ ᱞᱮᱠᱟ, ᱠᱞᱟᱥ ᱡᱩᱫᱤ ᱵᱟᱹᱧ ᱮᱴᱮᱱᱰ ᱞᱮᱠᱷᱟᱱ ᱚᱸᱰᱮ ᱤᱭᱩᱴᱤᱭᱩᱵᱽ ᱨᱮ ᱤᱧ ᱠᱞᱟᱥ ᱤᱧ ᱧᱮᱞ ᱫᱟᱲᱮᱭᱟᱜᱼᱟᱹᱧ᱾ ᱥᱮ ᱡᱟᱦᱟᱱᱟᱜ ᱵᱳᱭ ᱡᱩᱫᱤ ᱫᱚᱨᱠᱟᱨ ᱤᱧᱟᱹ, ᱤᱧ ᱡᱩᱫᱤ ᱵᱟᱹᱧ ᱠᱤᱨᱤᱧ ᱫᱟᱲᱮᱭᱟᱜ ᱠᱷᱟᱡ ᱦᱚᱸ, ᱡᱩᱫᱤ ᱤᱧᱟᱹᱜ ᱛᱟᱦᱮᱱ ᱛᱤᱧᱟᱹ ᱚᱱᱠᱟ ᱥᱢᱟᱨᱴᱯᱷᱳᱱ, ᱤᱧ ᱚᱱᱠᱟ ᱩᱱᱤ ᱨᱟᱭᱴᱟᱨᱟᱜ ᱵᱳᱭ PDF ᱟᱠᱟᱨ ᱛᱮᱧ ᱰᱟᱣᱩᱱᱞᱳᱰ ᱠᱟᱛᱮ ᱤᱧ ᱯᱟᱲᱦᱟᱣ ᱫᱟᱲᱮᱭᱟᱜᱼᱟᱹᱧ᱾ ᱦᱮᱸ, ᱚᱱᱟ ᱪᱷᱟᱲᱟᱣ ᱟᱭᱢᱟ ᱠᱤᱪᱷᱩ ᱫᱤᱠ ᱢᱚᱴᱟᱢᱩᱴᱤ ᱞᱟᱹᱠᱛᱤ ᱜᱮ ᱠᱟᱱᱟ ᱱᱤᱭᱟᱹ ᱫᱚ ᱡᱟᱹᱥᱛᱤ ᱜᱮ, ᱵᱮᱥᱤᱨ ᱯᱟᱨᱴ ᱜᱮ ᱞᱟᱹᱠᱛᱤᱜ ᱠᱟᱱᱟ ᱟᱨᱠᱤ᱾ ᱵᱮᱥᱤ ᱡᱟᱭᱜᱟ ᱨᱮᱜᱮ ᱱᱚᱣᱟ ᱯᱷᱮᱥᱵᱩᱠ ᱥᱮ ᱥᱳᱥᱟᱞ ᱢᱤᱰᱤᱭᱟ ᱫᱚ ᱞᱟᱹᱠᱛᱤᱜ ᱠᱟᱱᱟ᱾ ᱞᱟᱹᱠᱛᱤᱜ ᱠᱟᱱᱟ᱾ ᱢᱮᱱᱠᱷᱟᱱ ᱱᱤᱛᱚᱜ ᱧᱮᱞᱚᱜᱚᱜ ᱠᱟᱱᱟ, ᱥᱳᱥᱟᱞ ᱢᱤᱰᱤᱭᱟ ᱨᱮ ᱛᱟᱦᱮᱸ ᱠᱟᱛᱮ ᱚᱱᱟ ᱥᱳᱥᱟᱞ ᱢᱤᱰᱤᱭᱟ ᱨᱮᱜᱮ ᱠᱚ ᱛᱟᱦᱮᱱ ᱠᱟᱱᱟ ᱯᱟᱹᱴᱷᱩᱣᱟᱹ ᱠᱚ, ᱵᱟᱭᱨᱮ ᱨᱮᱱᱟᱜ ᱡᱮ ᱵᱟᱥᱛᱚᱵ ᱨᱮᱱᱟᱜ ᱥᱮᱫ ᱫᱚ ᱟᱫᱚ ᱵᱟᱠᱚ ᱧᱮᱞ ᱮᱫᱟ᱾ ᱚᱱᱟ ᱯᱷᱮᱥᱵᱩᱠ ᱛᱟᱞᱟᱛᱮ ᱡᱟ ᱦᱤᱡᱩᱜ ᱠᱟᱱᱟ, ᱚᱸᱰᱮ ᱠᱷᱚᱱ ᱜᱮ ᱦᱟᱛᱟᱣ ᱨᱮᱱᱟᱜ ᱠᱚ ᱪᱮᱥᱴᱟᱭᱮᱫᱟ᱾ ᱢᱮᱱᱠᱷᱟᱱ ᱡᱟᱦᱟᱸ ᱴᱷᱮᱱ ᱦᱩᱭᱩᱜ ᱠᱟᱱᱟ ᱵᱟ ᱡᱟᱦᱟᱸ ᱟᱵᱚ ᱴᱷᱮᱱ ᱟᱵᱚᱣᱟᱜ ᱠᱟᱞᱪᱟᱨ ᱠᱚ, ᱞᱟᱠᱪᱟᱨ ᱠᱚ, ᱮᱱᱮᱡ ᱥᱮᱨᱮᱧ ᱠᱚ ᱦᱩᱭᱩᱜ ᱠᱟᱱᱟ, ᱚᱸᱰᱮ ᱫᱚ ᱵᱟᱠᱚ ᱪᱟᱞᱟᱜ ᱠᱟᱱᱟ᱾ ᱱᱚᱣᱟ ᱟᱢ ᱚᱠᱟ ᱞᱮᱠᱟᱢ ᱧᱮᱞ ᱮᱫᱟ? ᱦᱮᱸ, ᱱᱤᱭᱟᱹᱴᱟ ᱢᱤᱫᱴᱮᱡ ᱯᱚᱭᱮᱱᱴ ᱠᱟᱱᱟ, ᱡᱟᱦᱟᱸ ᱫᱚ ᱟᱵᱚ ᱦᱚᱭᱛᱳ ᱵᱚᱱ ᱢᱚᱱᱮᱭᱮᱫᱟ ᱯᱷᱮᱥᱵᱩᱠ ᱨᱮᱦᱚᱸ ᱢᱟᱠᱚ ᱟᱲᱟᱜ ᱜᱮ, ᱚᱸᱰᱮ ᱜᱤᱧ ᱧᱮᱞ ᱡᱚᱝᱚᱜᱼᱟ, ᱟᱫᱚ ᱵᱟᱹᱧ ᱪᱟᱞᱟᱜ ᱟᱹᱧ᱾ ᱛᱚ ᱱᱤᱭᱟᱹ ᱫᱚ ᱪᱮᱫ ᱞᱮᱠᱟᱧ ᱞᱟᱹᱭᱟ, ᱱᱤᱭᱟᱹ ᱫᱚ ᱢᱟᱱᱮ ᱥᱮᱞᱯᱷ ᱨᱮᱥᱯᱚᱱᱥᱤᱵᱤᱞᱤᱴᱤ ᱡᱟᱦᱟᱸ ᱠᱚ ᱢᱮᱛᱟᱜ ᱠᱟᱱᱟ, ᱢᱟᱱᱮ ᱟᱢᱟᱜ ᱡᱤᱱᱤᱥ ᱡᱩᱫᱤ ᱟᱢ ᱚᱸᱰᱮ ᱪᱟᱞᱟᱣ ᱠᱟᱛᱮ ᱵᱟᱢ ᱧᱮᱞᱟ, ᱛᱟᱦᱚᱞᱮ ᱫᱚ ᱚᱱᱟ ᱫᱚ ᱟᱢᱟᱜ ᱱᱤᱡᱮᱨᱟᱜ, ᱢᱟᱱᱮ ᱱᱤᱡᱮᱨᱟᱜ ᱫᱳᱥ ᱠᱟᱱ ᱛᱟᱢᱟ ᱟᱨᱠᱤ᱾ ᱚᱱᱟ ᱫᱚ ᱦᱚᱲᱟᱜ ᱫᱳᱥ ᱫᱚ ᱮᱢ ᱠᱟᱛᱮ ᱵᱟᱝ ᱦᱩᱭᱩᱜᱼᱟ᱾ ᱠᱟᱨᱚᱱ ᱱᱤᱡᱮᱨᱟᱜ ᱥᱚᱢᱟᱡᱽ ᱨᱮᱱᱟᱜ ᱡᱟᱦᱟᱸ ᱡᱤᱱᱤᱥ ᱡᱩᱫᱤ ᱡᱟᱦᱟᱱᱟᱜ ᱦᱩᱭᱩᱜ ᱠᱷᱟᱡ, ᱡᱟᱦᱟᱱᱟᱜ ᱯᱨᱳᱜᱨᱟᱢ ᱦᱩᱭᱩᱜ ᱠᱷᱟᱡ, ᱚᱱᱟ ᱫᱚ ᱟᱢ ᱜᱮ ᱪᱟᱞᱟᱣ ᱠᱟᱛᱮ ᱚᱸᱰᱮ ᱧᱮᱞ ᱥᱟᱹᱨᱤᱭᱟᱜ ᱦᱩᱭᱩᱜ ᱛᱟᱢᱟ, ᱪᱮᱫ ᱦᱩᱭᱩᱜ ᱠᱟᱱᱟ ᱮᱠᱪᱩᱭᱮᱞᱤ᱾ ᱢᱮᱫ ᱠᱷᱚᱡ ᱧᱮᱞ ᱟᱨ ᱢᱟᱱᱮ ᱯᱷᱮᱥᱵᱩᱠ ᱥᱮ ᱢᱟᱱᱮ ᱡᱟᱦᱟᱱᱟᱜ ᱧᱮᱞ ᱨᱮᱫᱚ ᱢᱤᱫᱴᱮᱡ ᱛᱚᱯᱷᱟᱛ ᱛᱟᱦᱮᱱ ᱜᱮᱭᱟ᱾ ᱛᱚ ᱱᱤᱭᱟᱹ ᱠᱚᱫᱚ ᱡᱟᱛᱮ ᱵᱟᱵᱚᱱ ᱠᱚᱨᱟᱣ ᱢᱟ ᱟᱨᱠᱤ, ᱱᱤᱭᱟᱹ ᱜᱮ ᱞᱟᱹᱭ ᱜᱟᱱᱚᱜᱼᱟ, ᱵᱟᱝᱠᱷᱟᱡ ᱫᱚ ᱟᱨ ᱱᱤᱭᱟᱹ ᱫᱚ ᱪᱮᱫ ᱵᱚᱱ ᱢᱮᱱᱟ? ᱠᱟᱨᱚᱱ ᱱᱤᱭᱟᱹ ᱛᱚ ᱟᱵᱚᱣᱟᱜ ᱱᱤᱭᱟᱹ ᱥᱮᱞᱯᱷ ᱡᱟᱦᱟᱸ ᱠᱚ ᱢᱮᱛᱟᱜ ᱠᱟᱱᱟ ᱨᱮᱥᱯᱚᱱᱥᱤᱵᱤᱞᱤᱴᱤ, ᱚᱱᱟ ᱜᱮ ᱟᱨᱠᱤ ᱫᱟᱲᱟᱜ ᱠᱟᱱᱟ᱾ ᱛᱟᱦᱚᱞᱮ ᱥᱳᱥᱟᱞ ᱢᱤᱰᱤᱭᱟ ᱟᱢ ᱫᱚ ᱦᱟᱛᱟᱣ ᱢᱮ, ᱱᱚᱣᱟ ᱫᱟᱨᱟᱭ ᱛᱮ ᱟᱢ ᱠᱟᱹᱢᱤᱭ ᱢᱮ, ᱠᱤᱱᱛᱩ ᱟᱯᱱᱟᱨᱟᱜ ᱦᱚᱸ ᱡᱟᱦᱟᱸ ᱵᱚᱸᱜᱟ ᱵᱩᱨᱩ ᱠᱚ ᱦᱩᱭᱩᱜ ᱥᱮ ᱞᱟᱠᱪᱟᱨ ᱨᱮᱱᱟᱜ ᱚᱸᱰᱮ ᱫᱚ ᱚᱵᱚᱥᱥᱳᱭ ᱚᱸᱰᱮ ᱦᱚᱸ ᱥᱩᱨᱩᱜ ᱢᱮ᱾ ᱚᱵᱚᱥᱥᱳᱭ, ᱚᱱᱟ ᱛᱚ ᱟᱵᱚᱣᱟᱜ ᱱᱤᱡᱮᱨᱟᱜ ᱡᱤᱱᱤᱥ ᱠᱟᱱᱟ, ᱚᱸᱰᱮ ᱫᱚ ᱚᱵᱚᱥᱥᱳᱭ ᱪᱟᱞᱟᱜ ᱦᱩᱭᱩᱜ ᱛᱟᱢᱟ᱾ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱢᱟᱱᱚᱛᱟᱱ ᱥᱨᱤᱛᱚᱱ ᱦᱮᱢᱵᱨᱚᱢ, ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱢᱟ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱥᱨᱤᱛᱚᱱ ᱦᱮᱢᱵᱨᱚᱢ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮ ᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱧᱩᱦᱩᱢ ᱢᱟᱦᱟ᱾ ᱥᱟᱱᱛᱟᱲᱤ ᱟᱠᱷᱲᱟ ᱨᱮ ᱥᱤᱸᱜᱟᱹᱲ ᱴᱷᱤᱠ 5:30 ᱵᱟᱡᱮ ᱚᱠᱛᱚ ᱟᱸᱡᱚᱢᱚᱜᱼᱟ ᱜᱟᱭᱟᱱ ᱥᱟᱠᱟᱢ ᱠᱮᱲᱟ ᱜᱚᱱᱚᱝ᱾ ᱚᱞ ᱟᱨ ᱥᱟᱯᱲᱟᱣ ᱟᱠᱟᱫᱟᱭ ᱡᱚᱫᱩᱱᱟᱛᱷ ᱴᱩᱰᱩ᱾ ᱜᱟᱭᱟᱱ ᱢᱩᱪᱟᱹᱫ 5 ᱢᱤᱱᱤᱴ ᱛᱟᱭᱚᱢ ᱟᱸᱡᱚᱢᱚᱜᱼᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱧᱩᱢ ᱩᱨᱩᱢ ᱚᱱᱚᱞᱤᱭᱟᱹ ᱨᱩᱯᱪᱟᱸᱫᱽ ᱦᱮᱢᱵᱨᱚᱢ ᱥᱟᱶ ᱠᱩᱠᱞᱤ ᱨᱚᱯᱚᱲ᱾ ᱠᱩᱠᱞᱤ ᱨᱮ ᱫᱚᱭ ᱛᱟᱦᱮᱱᱟ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱞᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾